ᱛᱤᱧᱟᱹ, ᱦᱳᱭ᱾ ᱟᱹᱰᱤ ᱠᱷᱚᱱ ᱵᱤᱱ ᱠᱟᱛᱷᱟᱜ ᱠᱟᱱ ᱛᱟᱦᱮᱸᱫ ᱯᱟᱞᱮ᱾ ᱵᱟᱝ, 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 ᱠᱟᱛᱷᱟ ᱮᱱᱟ, ᱪᱟᱨᱡᱽ ᱪᱟᱵᱟᱭᱮᱱᱟ ᱯᱩᱨᱟᱹ᱾ ᱟᱪᱪᱷᱟ᱾ ᱟᱫᱚ ᱪᱟᱨᱡᱽ ᱨᱤᱧ ᱞᱟᱜᱟᱣ ᱠᱟᱫᱟ, ᱟᱹᱰᱤ ᱜᱷᱟᱹᱲᱤᱡ ᱤᱧ ᱜᱟᱞᱢᱟᱨᱟᱣ ᱠᱮᱫᱟ ᱛᱚ ᱛᱮᱦᱮᱧ ᱫᱚ᱾ ᱦᱳᱭ, ᱦᱳᱭ, ᱚᱱᱠᱟ ᱜᱮ ᱟᱨ᱾ ᱦᱮᱸ, ᱟᱫᱚ ᱛᱟᱦᱚᱞᱮ ᱥᱟᱨᱱᱟ ᱨᱮᱱᱟᱜ ᱢᱟᱱᱮ ᱫᱚ ᱪᱮᱫ ᱤᱧ ᱞᱟᱹᱭ ᱠᱮᱫᱟ? ᱥᱟ ᱠᱷᱚᱡ ᱫᱚ ᱥᱟᱨ ᱥᱟᱹᱜᱩᱱ ᱥᱟᱶᱛᱟ ᱥᱚᱢᱟᱡᱽ, ᱨᱚ ᱠᱷᱚᱡ ᱫᱚ ᱨᱟᱭᱵᱟᱨ ᱨᱟᱭᱨᱤᱛ, ᱱᱟ ᱠᱷᱚᱡ ᱫᱚ ᱱᱟᱯᱟᱭ ᱱᱟᱭᱠᱟ, ᱚᱱᱟ ᱫᱚ ᱥᱟᱨᱱᱟ ᱫᱷᱚᱨᱚᱢ᱾ ᱦᱳᱭ᱾ ᱤᱧ ᱟᱫᱚᱧ ᱢᱟᱱᱮᱧ ᱞᱟᱹᱭᱟᱫ ᱠᱚᱣᱟ, ᱥᱟ ᱠᱷᱚᱡ ᱫᱚ ᱥᱟᱹᱨᱤ ᱦᱚᱸᱛᱚ ᱦᱩᱭᱩᱜᱼᱟ, ᱨᱚ ᱠᱷᱚᱡ ᱫᱚ ᱨᱟᱭᱵᱟᱨ ᱨᱟᱭᱨᱤᱛ ᱯᱮ ᱞᱟᱹᱭ ᱠᱟᱫᱟ, ᱨᱚ ᱠᱷᱚᱡ ᱫᱚ ᱨᱟᱪᱟ ᱡᱚᱝ ᱦᱚᱸᱛᱚ ᱦᱩᱭᱩᱜᱼᱟ᱾ ᱦᱳᱭ᱾ ᱱᱟ ᱠᱷᱚᱡ ᱫᱚ ᱱᱟᱯᱟᱭ ᱱᱟᱭᱠᱟ ᱯᱮ ᱞᱟᱹᱭ ᱠᱟᱫᱟ, ᱱᱟ ᱠᱷᱚᱡ ᱫᱚ ᱱᱟᱪᱱᱤ ᱦᱚᱸᱛᱚ ᱦᱩᱭᱩᱜᱼᱟ᱾ ᱟᱫᱚ ᱥᱟᱹᱨᱤᱜᱮ ᱥᱟᱨ ᱥᱟᱹᱜᱩᱱ ᱥᱟᱶᱛᱟ ᱥᱚᱢᱟᱡᱽ ᱪᱮᱛᱟᱱ ᱨᱮ ᱨᱚᱢᱚᱡᱟᱱ ᱨᱟᱥᱟᱦᱟᱱ ᱱᱟᱪᱱᱤ ᱞᱮᱠᱟᱱ ᱱᱟᱯᱟᱭ ᱵᱟᱹᱦᱩ ᱠᱩᱲᱤ ᱟᱰᱚ ᱟᱫᱟ, ᱢᱟᱱᱮ ᱨᱟᱪᱟ ᱡᱚᱝ ᱟᱫᱟᱭ᱾ ᱛᱟᱨ ᱢᱟᱱᱮ ᱱᱚᱣᱟ ᱪᱮᱫ ᱤᱧ ᱢᱮᱱ ᱦᱚᱪᱚ ᱞᱟᱹᱜᱤᱫᱚᱜ ᱠᱟᱱᱟ? ᱛᱟᱦᱞᱮ ᱚᱸᱰᱮ ᱡᱩᱫᱤ ᱚᱱᱠᱟ ᱯᱮ ᱢᱟᱱᱮ ᱛᱮ, ᱤᱧ ᱚᱱᱠᱟᱧ ᱢᱟᱱᱮ ᱠᱮᱫᱟ᱾ ᱢᱚᱱᱮ ᱠᱟᱜ ᱢᱮ, ᱱᱚᱰᱮ ᱡᱮᱢᱚᱱ ᱥᱟᱵ ᱠᱟᱜ ᱢᱮ, ᱯᱚᱭᱨᱟᱱᱤ ᱥᱚᱨᱮᱱ ᱢᱟᱹᱭᱟᱜ ᱟᱯᱮ ᱠᱷᱚᱡ ᱜᱤᱧ ᱧᱮᱞ ᱮᱫᱟ, ᱦᱮᱸ ᱥᱮ? ᱦᱮᱸ, ᱦᱮᱸ᱾ ᱯᱚᱭᱨᱟᱱᱤ ᱥᱚᱨᱮᱱ ᱢᱟᱹᱭ ᱥᱟᱨ ᱥᱟᱹᱜᱩᱱ ᱥᱟᱶᱛᱟ ᱥᱚᱢᱟᱡᱽ ᱨᱚᱢᱚᱡᱟᱱ ᱨᱟᱥᱟᱦᱟᱱ, ᱱᱚᱝᱠᱟ ᱠᱟᱛᱮ ᱵᱚᱱ ᱵᱟᱯᱞᱟ ᱠᱮᱫᱮᱭᱟ ᱥᱚᱢᱟᱡᱽ ᱨᱮᱱᱟᱜ, ᱦᱮᱸ, ᱞᱮᱠᱟ ᱠᱟᱛᱮ᱾ ᱵᱟᱯᱞᱟ ᱠᱮᱫᱮᱭᱟ ᱵᱚᱱ ᱥᱮ? ᱦᱮᱸ, ᱦᱮᱸ᱾ ᱮᱨᱯᱚᱨ ᱩᱱᱤ ᱪᱤᱠᱟᱹ ᱠᱮᱫᱟ? ᱚᱱᱟ ᱥᱚᱢᱟᱡᱽ ᱨᱮᱱᱟᱜ ᱨᱤᱛᱤ ᱱᱤᱛᱤ ᱫᱚᱱ ᱛᱟᱵ ᱠᱟᱛᱮ ᱱᱟᱯᱟᱭ ᱵᱟᱹᱦᱩ ᱠᱩᱲᱤ ᱱᱟᱪᱱᱤ ᱞᱮᱠᱟᱱ ᱱᱟᱯᱟᱭ ᱵᱚᱞᱮ ᱨᱟᱪᱟ ᱡᱚᱝ ᱫᱟᱭ, ᱢᱟᱱᱮ ᱟᱰᱚ ᱟᱫᱟᱭ, ᱞᱟᱲᱠᱟ ᱠᱚᱲᱟ ᱴᱷᱮᱡ ᱟᱲᱠᱟᱣ ᱮᱱᱟᱭ᱾ ᱛᱟᱦᱞᱮ ᱱᱚᱣᱟ ᱦᱚᱸᱛᱚ ᱢᱤᱱᱤᱝ ᱦᱩᱭᱩᱜᱼᱟ᱾ ᱛᱟᱦᱞᱮ ᱛᱮᱦᱮᱧ ᱡᱮ ᱱᱩᱱᱟᱹᱜ ᱪᱮᱦᱨᱟ ᱥᱟᱹᱨᱤ ᱥᱟᱹᱨᱤ ᱥᱟᱶᱛᱟ ᱥᱚᱢᱟᱡᱽ ᱨᱮ ᱥᱩᱫᱷᱩ ᱯᱚᱭᱨᱟᱱᱤ ᱥᱚᱨᱮᱱ ᱢᱟᱹᱭ ᱫᱚ ᱵᱟᱝ, ᱯᱚᱭᱨᱟᱱᱤ ᱥᱚᱨᱮᱱ ᱢᱟᱹᱭ ᱞᱮᱠᱟ ᱛᱤᱱᱟᱹᱜ ᱠᱚᱲᱟ ᱠᱩᱲᱤ ᱠᱚ ᱵᱟᱯᱞᱟᱜ ᱠᱟᱱᱟ ᱥᱚᱢᱟᱡᱽ ᱵᱮᱜᱚᱨ ᱠᱟᱛᱮ, ᱡᱟᱦᱟᱸ ᱧᱮᱞᱟᱢ ᱵᱟᱹᱦᱩ ᱠᱩᱲᱤ ᱦᱚᱸᱛᱚ ᱵᱚᱱ ᱵᱟᱯᱞᱟ ᱠᱮᱫ ᱠᱤᱱᱟ, ᱵᱟᱹᱦᱩ ᱠᱩᱲᱤ ᱟᱨᱚ ᱟᱹᱠᱤᱱ ᱠᱩᱥᱤᱛᱮ ᱮᱴᱟᱜ ᱡᱟᱹᱛ ᱛᱮᱦᱚᱸ ᱠᱚ ᱫᱟᱹᱲ ᱠᱟᱱᱟ, ᱫᱟᱹᱲ ᱠᱟᱱ ᱜᱮᱭᱟ ᱠᱚ ᱥᱮ? ᱱᱚᱝᱠᱟ ᱡᱩᱫᱤ ᱥᱟᱨᱱᱟ ᱨᱮᱱᱟᱜ ᱱᱩᱱᱟᱹᱜ ᱜᱟᱱ ᱵᱚᱱ ᱢᱟᱱᱮᱭᱟ, ᱫᱷᱚᱨᱚᱢ ᱫᱚ ᱦᱚᱭᱛᱳ ᱥᱟᱨᱱᱟ ᱫᱷᱚᱨᱚᱢ ᱧᱩᱛᱩᱢ ᱠᱟᱛᱮ ᱵᱚᱱ ᱯᱟᱞᱚᱱ ᱮᱫᱟ, ᱴᱷᱤᱠ ᱜᱮᱭᱟ, ᱠᱤᱱᱛᱩ ᱢᱟᱱᱮ ᱛᱚ ᱜᱚᱢᱠᱮ ᱟᱹᱰᱤ ᱜᱟᱱ ᱵᱚᱱ ᱢᱟᱱᱮᱭᱮᱫ ᱫᱚ᱾ ᱟᱨ ᱥᱟᱨᱱᱟ ᱠᱟᱛᱷᱟ ᱚᱠᱟ ᱠᱷᱚᱡ ᱮᱱᱟ, ᱚᱱᱟ ᱫᱚ ᱯᱚᱨᱤᱥᱠᱟᱨ ᱠᱷᱚᱡ ᱵᱟᱠᱚ ᱞᱟᱹᱭ ᱫᱟᱠᱚ᱾ ᱟᱫᱚ ᱛᱟᱦᱚᱞᱮ ᱱᱚᱝᱠᱟ ᱠᱟᱛᱮ ᱠᱚ ᱧᱮᱞ ᱮᱫᱟ, ᱚᱠᱚᱭ ᱫᱚ ᱢᱮᱱᱫᱟᱭ, "ᱤᱧ ᱵᱟᱵᱟ, ᱤᱧ ᱟᱭᱳ ᱫᱚᱢᱮ ᱛᱩᱧᱮ ᱛᱩᱧ ᱠᱮᱫᱮᱭᱟ, ᱛᱩᱧ ᱠᱮᱫᱮᱭᱟ, ᱛᱩᱧ ᱠᱮᱫᱮᱭᱟ", ᱚᱱᱠᱟ ᱠᱟᱛᱮ ᱥᱟᱨᱱᱟ ᱫᱷᱚᱨᱚᱢ ᱦᱮᱡ ᱟᱠᱟᱱᱟ, ᱥᱟᱨᱱᱟ ᱠᱟᱛᱷᱟ᱾ ᱚᱠᱚᱭ ᱫᱚ ᱢᱮᱱᱫᱟ ᱡᱚᱭᱯᱟᱞ ᱥᱤᱝ ᱢᱩᱱᱰᱟᱹ 1936 ᱥᱟᱞ ᱨᱮ ᱢᱤᱴᱤᱝ ᱠᱟᱛᱮ ᱥᱟᱨᱱᱟᱭ ᱯᱟᱥᱱᱟᱣ ᱞᱮᱫᱟ, ᱚᱱᱟ ᱫᱚ ᱥᱟᱨᱱᱟ ᱫᱷᱚᱨᱚᱢ᱾ ᱚᱱᱟᱛᱮ ᱥᱟᱨᱱᱟ ᱫᱷᱚᱨᱚᱢ ᱦᱩᱭᱮᱱᱟ᱾ ᱦᱮᱸ, ᱟᱫᱚ ᱱᱩᱱᱟᱹᱜ ᱜᱟᱱ ᱡᱩᱠᱛᱤ, ᱟᱨ ᱚᱠᱚᱭ ᱫᱚᱭ ᱢᱮᱱᱫᱟᱭ, ᱡᱟᱦᱟᱸᱭ ᱜᱮ ᱟᱹᱫᱤᱵᱟᱹᱥᱤ ᱩᱱᱤ ᱜᱮ ᱛᱤᱨ ᱫᱷᱚᱱᱩᱠ ᱫᱷᱟᱨᱤ, ᱟᱨ ᱡᱟᱦᱟᱸᱭ ᱜᱮ ᱛᱤᱨ ᱫᱷᱚᱱᱩᱠ ᱫᱷᱟᱨᱤ ᱩᱱᱤ ᱫᱚ ᱡᱷᱟᱲᱠᱷᱚᱸᱰ ᱵᱟᱥᱤ, ᱟᱨ ᱡᱟᱦᱟᱸᱭ ᱜᱮ ᱡᱷᱟᱲᱠᱷᱚᱸᱰ ᱵᱟᱥᱤ ᱩᱱᱤ ᱜᱮ ᱥᱟᱨᱱᱟ ᱫᱷᱚᱨᱚᱢ ᱫᱷᱟᱨᱤ᱾ ᱢᱟᱱᱮ ᱡᱩᱠᱛᱤ ᱨᱮᱱᱟᱜ ᱥᱮᱥ ᱵᱟᱹᱱᱩᱜᱼᱟ᱾ ᱦᱳᱭ, ᱟᱹᱰᱤᱜᱟᱱ ᱡᱩᱠᱛᱤ ᱢᱮᱱᱟᱜᱼᱟ, ᱟᱹᱰᱤᱜᱟᱱ᱾ ᱦᱮᱸ, ᱟᱫᱚ ᱱᱤᱛᱚᱜ ᱫᱚ ᱚᱱᱛᱮ ᱫᱚᱧ ᱵᱟᱫ ᱠᱟᱜ ᱠᱟᱱᱟ᱾ ᱱᱤᱛᱚᱜ ᱫᱚ ᱛᱚᱯᱷᱟᱛ ᱤᱧ ᱞᱟᱹᱭᱫᱟ, ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱨᱮᱱᱟᱜ ᱛᱚᱯᱷᱟᱛ᱾ ᱛᱚᱯᱷᱟᱛ, ᱚᱱᱟ ᱜᱮ ᱟᱹᱞᱤᱧ ᱵᱟᱰᱟᱭ ᱡᱚᱝ ᱠᱟᱱᱟ᱾ ᱦᱮᱸ, ᱟᱫᱚ ᱦᱟᱱᱛᱮ ᱫᱚ ᱪᱮᱫᱟᱜ ᱤᱧ ᱞᱟᱹᱭᱟᱫ ᱢᱮᱭᱟ, ᱚᱱᱟ ᱧᱩᱛᱩᱢ ᱴᱷᱮᱡ ᱠᱚᱦᱚᱸ ᱛᱚ ᱫᱚᱨᱠᱟᱨ ᱠᱟᱱᱟ᱾ ᱦᱳᱭ, ᱦᱳᱭ, ᱦᱳᱭ᱾ ᱦᱮᱸ? ᱡᱟᱦᱟᱱᱟᱜ ᱢᱤᱫᱴᱟᱝ ᱩᱫᱟᱦᱚᱨᱚᱱ, ᱮᱠᱡᱟᱢᱯᱮᱞ ᱵᱟᱝᱠᱷᱟᱱ ᱢᱤᱫ ᱦᱚᱲ ᱵᱟᱭ ᱥᱚᱢᱡᱷᱟᱹᱣ ᱫᱟᱲᱮᱭᱟᱜᱼᱟ᱾ ᱦᱮᱸ, ᱛᱟᱦᱞᱮ ᱱᱤᱛᱚᱜ ᱤᱧ ᱞᱟᱹᱭᱟᱢ ᱠᱟᱱᱟ᱾ ᱮᱭ, ᱫᱚᱢᱮ ᱡᱳᱨᱮᱢ ᱜᱩᱞ ᱠᱟᱜ ᱫᱚ᱾ ᱛᱟᱦᱞᱮ ᱱᱤᱛᱚᱜ ᱥᱟᱹᱨᱤ ᱫᱷᱚᱨᱚᱢ ᱨᱮᱱᱟᱜ ᱫᱚ ᱱᱚᱣᱟ ᱜᱮ ᱥᱟᱱᱛᱟᱲ ᱞᱮᱠᱟ ᱠᱟᱛᱮ ᱥᱟᱹᱨᱤ, ᱡᱮ ᱟᱵᱚ ᱢᱤᱫᱴᱤᱡ ᱥᱟᱱᱛᱟᱲ ᱞᱮᱠᱟ ᱠᱟᱛᱮ ᱵᱚᱱ ᱡᱚᱱᱢᱚ, ᱡᱚᱢᱥᱤᱢ ᱵᱤᱱᱛᱤ ᱵᱟᱠᱷᱮᱬ ᱵᱚᱱ ᱵᱟᱲᱟᱭᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱠᱷᱚᱱ 12 ᱵᱮᱴᱟ 12 ᱵᱤᱴᱤ ᱵᱚᱱ ᱦᱮᱡ ᱠᱟᱱᱟ᱾ ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ, ᱢᱩᱨᱢᱩ, ᱱᱚᱝᱠᱟ ᱡᱟᱦᱟᱸ ᱠᱚ ᱞᱟᱹᱭᱟ᱾ ᱞᱟᱹᱭ ᱠᱟᱛᱷᱟ, ᱥᱟᱱᱛᱟᱲᱟᱜ ᱞᱟᱹᱭ ᱠᱟᱛᱷᱟ ᱜᱤᱧ ᱞᱟᱹᱭᱫᱟ, ᱤᱧ ᱦᱟᱸᱜ ᱵᱟᱹᱧ ᱧᱮᱞ ᱟᱠᱟᱫ ᱠᱚᱣᱟ ᱱᱚᱝᱠᱟ ᱠᱟᱛᱮ ᱵᱚᱱ ᱡᱚᱱᱢᱚ ᱟᱠᱟᱱᱟ, ᱦᱮᱸ ᱥᱮ? ᱠᱤᱱᱛᱩ ᱱᱚᱜᱼᱚ ᱱᱚᱰᱮ ᱡᱟᱦᱟᱸ ᱯᱤᱞᱪᱩ ᱦᱟᱲᱟᱜ ᱡᱚᱢᱥᱤᱢ ᱵᱤᱱᱛᱤ ᱨᱮ, ᱱᱚᱰᱮ ᱛᱚ ᱚᱥᱩᱨ, ᱵᱳᱭᱜᱟ, ᱵᱤᱫᱤᱭᱟ, ᱵᱤᱨᱟᱹᱡᱟ, ᱪᱟᱠᱢᱟ, ᱪᱮᱨᱮ, ᱢᱩᱸᱰᱟᱹ, ᱠᱷᱟᱲᱭᱟ, ᱦᱳ, ᱱᱩᱠᱩ ᱠᱚᱫᱚ ᱱᱚᱰᱮ ᱢᱟ ᱡᱚᱱᱢᱚ ᱵᱤᱛᱛᱟᱱᱛᱚ ᱨᱮ ᱧᱩᱢ ᱵᱟᱠᱚ ᱧᱩᱢᱩᱜ ᱠᱟᱱᱟ᱾ ᱦᱳᱭ᱾ ᱧᱩᱢᱩᱜ ᱠᱟᱱᱟ ᱠᱚ ᱠᱤᱪᱷᱩ? ᱵᱟᱝ ᱜᱮ᱾ ᱛᱟᱦᱞᱮ ᱥᱟᱱᱛᱟᱲ ᱞᱮᱠᱟ ᱠᱟᱛᱮ ᱚᱱᱟ 12 ᱯᱟᱹᱨᱤᱥ ᱨᱮᱱ ᱜᱮ ᱟᱵᱚ ᱵᱚᱱ ᱵᱟᱯᱞᱟ ᱵᱤᱦᱟᱹᱜ ᱠᱟᱱᱟ, ᱦᱮᱸ? ᱟᱵᱚ ᱵᱷᱤᱛᱨᱤ ᱨᱮᱜᱮ, ᱦᱮᱸ᱾ ᱦᱮᱸ, ᱛᱟᱦᱞᱮ ᱱᱚᱣᱟ ᱛᱚ, ᱱᱩᱠᱩ ᱱᱩᱠᱩ ᱜᱮᱛᱚ ᱥᱚᱢᱟᱡᱽ ᱫᱚᱭ ᱥᱤᱠᱨᱤᱛᱤᱭ ᱮᱢ ᱮᱫᱟ᱾ ᱮᱴᱟᱜ ᱟᱹᱫᱤᱵᱟᱹᱥᱤ ᱠᱚ ᱛᱩᱞᱩᱡ ᱵᱟᱯᱞᱟ ᱵᱤᱦᱟᱹᱜ ᱫᱚ ᱥᱤᱠᱨᱤᱛᱤ ᱵᱟᱭ ᱮᱢ ᱮᱫᱟ᱾ ᱵᱟᱝ᱾ ᱛᱟᱦᱞᱮ ᱮᱠ ᱱᱚᱢᱵᱚᱨ ᱟᱵᱚᱣᱟᱜ ᱡᱚᱱᱚᱢ ᱯᱚᱨᱤᱪᱚᱭ ᱨᱮᱫᱚ ᱩᱱᱠᱩᱣᱟᱜ ᱠᱳᱱᱳ ᱧᱩᱛᱩᱢ ᱵᱟᱝ ᱵᱟᱲᱟᱭᱚᱜ ᱠᱟᱱᱟ, ᱵᱟᱝ ᱧᱟᱢᱚᱜ ᱠᱟᱱᱟ ᱯᱟᱹᱨᱤᱥ ᱠᱚᱦᱚᱸ᱾ ᱫᱩ ᱱᱚᱢᱵᱚᱨ ᱦᱩᱭᱩᱜ ᱠᱟᱱᱟ, ᱡᱟᱦᱟᱸ ᱱᱤᱛᱚᱜ ᱞᱟᱝ ᱜᱟᱞᱢᱟᱨᱟᱣ ᱠᱟᱱᱟ, ᱱᱚᱣᱟ ᱫᱚ ᱟᱵᱚ ᱫᱚ ᱥᱮᱫᱟᱭ ᱫᱚ ᱪᱮᱫ ᱯᱟᱹᱨᱥᱤ ᱪᱚᱠᱚ ᱢᱮᱛᱟᱜ ᱠᱟᱱ ᱛᱟᱦᱮᱸᱫ, ᱱᱤᱛᱚᱜ ᱫᱚᱵᱚᱱ ᱢᱮᱛᱟᱜ ᱠᱟᱱᱟ ᱥᱟᱱᱛᱟᱲᱤ ᱯᱟᱹᱨᱥᱤ, ᱥᱮ ᱪᱮᱫ ᱞᱮᱠᱟ? ᱯᱟᱹᱨᱥᱤ᱾ ᱡᱟᱦᱟᱸ ᱥᱟᱱᱛᱟᱲᱤ ᱯᱟᱹᱨᱥᱤ 2003 ᱥᱟᱞ 22ᱥᱮ ᱰᱤᱥᱮᱢᱵᱚᱨ ᱨᱮ ᱥᱮᱞᱮᱫ ᱮᱱ ᱛᱟᱵᱚᱱᱟ᱾ ᱥᱮᱞᱮᱫ ᱟᱠᱟᱱᱟ᱾ ᱮᱵᱚᱝ ᱱᱚᱣᱟ ᱥᱟᱱᱛᱟᱲᱤ ᱯᱟᱹᱨᱥᱤ ᱛᱮ ᱟᱵᱚ ᱛᱤᱱ ᱱᱟᱢᱵᱟᱨ ᱦᱩᱭᱩᱜ ᱠᱟᱱᱟ ᱟᱵᱚᱣᱟᱜ ᱥᱟᱝᱥᱠᱨᱤᱛᱤᱠ ᱟᱪᱟᱨ, ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱸᱡᱟᱹ, ᱢᱟᱛᱟᱨ, ᱜᱚᱞᱟᱨᱤ, ᱵᱷᱩᱣᱟᱹᱝ, ᱥᱤᱝ ᱥᱤᱝᱨᱟᱹᱭ, ᱥᱩᱛᱟᱹᱱ ᱠᱚ, ᱱᱚᱣᱟ ᱠᱚᱵᱚᱱ ᱮᱱᱮᱡ ᱥᱮᱨᱮᱧ ᱠᱟᱱᱟ᱾ ᱫᱚᱝ ᱠᱟᱛᱷᱟ ᱢᱮᱱ ᱞᱮᱠᱷᱟᱱ ᱥᱟᱱᱛᱟᱲ ᱴᱷᱮᱡ ᱠᱚ ᱫᱚᱝ, ᱡᱟᱦᱟᱸ ᱫᱚ ᱠᱚᱲᱟ ᱠᱩᱲᱤ ᱵᱚᱱ ᱵᱟᱯᱞᱟ ᱠᱟᱱᱟ ᱩᱱ ᱥᱚᱢᱚᱭ ᱵᱚᱱ ᱥᱮᱨᱮᱧᱟ᱾ ᱱᱚᱣᱟ ᱫᱚᱝ, ᱞᱟᱜᱽᱲᱮ, ᱵᱟᱦᱟ, ᱥᱚᱦᱨᱟᱭ ᱮᱴᱟᱜ ᱡᱟᱹᱛᱤ ᱠᱚ ᱛᱩᱞᱩᱡ ᱮᱱᱮᱡ ᱥᱮᱨᱮᱧ ᱵᱟᱝ ᱢᱮᱥᱟ, ᱢᱮᱥᱟ ᱠᱤᱪᱷᱩ? ᱵᱟᱭ ᱦᱩᱭ ᱫᱟᱲᱮᱭᱟᱜᱼᱟ᱾ ᱚᱱᱟᱛᱮ ᱟᱵᱚ ᱫᱚ ᱥᱟᱱᱛᱟᱲ, ᱥᱟᱶ ᱥᱟᱶᱛᱮ ᱛᱟᱲ ᱟᱛᱮ ᱵᱚᱱ ᱛᱟᱦᱮᱱᱟ, ᱚᱱᱟ ᱫᱚ ᱥᱟᱱᱛᱟᱲ᱾ 4 ᱱᱟᱢᱵᱟᱨ ᱦᱩᱭᱩᱜ ᱠᱟᱱᱟ, ᱟᱵᱚ ᱫᱚ ᱡᱟᱹᱛᱤ ᱫᱚᱵᱚᱱ ᱞᱟᱹᱭᱟ, ᱵᱟᱝᱜᱟᱞᱤ ᱡᱟᱹᱛᱤ, ᱵᱤᱦᱟᱨᱤ ᱡᱟᱹᱛᱤ ᱫᱚ ᱵᱟᱵᱚᱱ ᱞᱟᱹᱭᱟ, ᱥᱟᱱᱛᱟᱲ ᱡᱟᱹᱛᱤ ᱵᱚᱱ ᱞᱟᱹᱭᱟ᱾ ᱟᱯᱮ ᱥᱮᱫ ᱚᱱᱠᱟ ᱜᱮᱯᱮ ᱞᱟᱹᱭᱟ ᱥᱮ ᱥᱟᱱᱛᱟᱲ ᱡᱟᱹᱛᱤ ᱜᱮᱯᱮ ᱞᱟᱹᱭᱟ ᱥᱮ? ᱚᱱᱠᱟ ᱜᱮ᱾ ᱡᱟᱦᱟᱸᱭ ᱠᱚ ᱞᱟᱹᱭᱟ, "ᱟᱯᱮ ᱫᱚᱯᱮ ᱪᱤᱞᱤ ᱡᱟᱹᱛᱤ ᱠᱟᱱᱟ?" ᱦᱮᱸ? ᱥᱟᱱᱛᱟᱲ ᱠᱟᱱᱟ᱾ ᱦᱮᱸ? ᱮᱨᱯᱚᱨ ᱡᱩᱫᱤ ᱥᱚᱢᱟᱡᱽ ᱠᱚ ᱠᱩᱞᱤ ᱵᱚᱱᱟ, "ᱟᱯᱮ ᱫᱚ ᱚᱠᱟ ᱥᱚᱢᱟᱡᱽ ᱯᱮ ᱚᱞᱚᱜ ᱠᱟᱱᱟ?" ᱥᱟᱱᱛᱟᱲ ᱥᱚᱢᱟᱡᱽ ᱵᱚᱱ ᱞᱟᱹᱭᱟ, ᱦᱮᱸ? ᱥᱟᱱᱛᱟᱲ ᱥᱚᱢᱟᱡᱽ ᱜᱮᱵᱚᱱ ᱞᱟᱹᱭᱟ᱾ ᱦᱮᱸ, 5 ᱱᱟᱢᱵᱟᱨ ᱦᱩᱭᱱᱟ᱾ 6 ᱱᱟᱢᱵᱟᱨ ᱦᱩᱭᱩᱜ ᱠᱟᱱᱟ, ᱟᱵᱚᱣᱟᱜ ᱫᱷᱚᱨᱚᱢ ᱛᱷᱟᱱ ᱫᱚ ᱦᱩᱭᱩᱜ ᱠᱟᱱᱟ ᱡᱟᱦᱮᱨ ᱛᱷᱟᱱ᱾ ᱡᱟᱦᱮᱨ ᱛᱷᱟᱱ᱾ ᱛᱟᱦᱞᱮ ᱚᱸᱰᱮ ᱫᱚ ᱥᱟᱨᱡᱚᱢ, ᱢᱟᱛᱠᱚᱢ, ᱛᱮᱨᱮᱞ, ᱥᱮᱠᱨᱮᱡ ᱠᱚ ᱛᱟᱦᱮᱱᱟ, ᱦᱮᱸ? ᱦᱮᱸ᱾ 7 ᱱᱟᱢᱵᱟᱨ ᱦᱩᱭᱩᱜ ᱠᱟᱱᱟ, ᱚᱱᱟ ᱡᱟᱦᱮᱨ ᱛᱷᱟᱱ ᱨᱮᱫᱚ ᱡᱟᱦᱟᱸᱭ ᱵᱚᱸᱜᱟ ᱵᱩᱨᱩ, ᱩᱱᱤ ᱫᱚ ᱥᱟᱱᱛᱟᱲ ᱛᱮ ᱱᱟᱭᱠᱮ ᱵᱚᱱ ᱢᱮᱛᱟᱭᱟ᱾ ᱦᱳᱭ᱾ 8 ᱱᱟᱢᱵᱟᱨ ᱫᱚ ᱦᱩᱭᱩᱜ ᱠᱟᱱᱟ, ᱡᱟᱦᱮᱨ ᱛᱷᱟᱱ ᱨᱮ ᱡᱟᱦᱟᱸᱭ ᱵᱚᱱ ᱵᱚᱸᱜᱟ ᱵᱩᱨᱩ ᱠᱚ ᱠᱟᱱᱟ, ᱩᱱᱠᱩ ᱫᱚ ᱢᱟᱨᱟᱝ ᱵᱩᱨᱩ, ᱡᱟᱦᱮᱨ, ᱢᱚᱬᱮ ᱠᱚ, ᱛᱩᱨᱩᱭ ᱠᱚ᱾ ᱦᱳᱭ᱾ ᱮᱵᱚᱝ ᱫᱷᱚᱨᱚᱢ ᱯᱨᱚᱛᱤᱠ ᱫᱚ ᱦᱩᱭᱩᱜ ᱠᱟᱱᱟ ᱥᱟᱹᱨᱤ ᱫᱷᱚᱨᱚᱢ ᱥᱟᱨᱡᱚᱢ ᱫᱟᱨᱮ, ᱡᱟᱦᱟᱸ ᱫᱚ ᱥᱟᱨᱡᱚᱢ ᱜᱤᱨᱟᱹ ᱠᱚ ᱟᱲᱟᱜ ᱞᱮᱫᱟ᱾ ᱦᱳᱭ᱾ 9 ᱱᱟᱢᱵᱟᱨ ᱦᱩᱭᱱᱟ᱾ 10 ᱱᱟᱢᱵᱟᱨ ᱦᱩᱭᱩᱜ ᱠᱟᱱᱟ, ᱟᱵᱚᱣᱟᱜ ᱫᱷᱚᱨᱚᱢ ᱯᱩᱛᱷᱤ ᱧᱩᱛᱩᱢ ᱫᱚ ᱦᱩᱭᱩᱜ ᱠᱟᱱᱟ ᱵᱤᱱᱛᱤ, ᱥᱟᱹᱨᱤ ᱫᱷᱚᱨᱚᱢ ᱡᱚᱢᱥᱤᱢ ᱵᱤᱱᱛᱤ ᱡᱟᱦᱟᱸ ᱠᱚ ᱢᱮᱛᱟᱜ ᱠᱟᱱᱟ᱾ ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱤ ᱢᱟᱹᱱᱢᱤ ᱥᱤᱨᱡᱚᱱᱟᱜ ᱠᱟᱛᱷᱟ ᱠᱚ ᱚᱞ ᱢᱮᱱᱟᱜᱼᱟ᱾ ᱟᱪᱪᱷᱟ ᱜᱚᱢᱠᱮ, ᱱᱚᱰᱮ ᱛᱟᱞᱟ ᱨᱮᱞᱤᱧ ᱠᱩᱠᱞᱤ ᱧᱚᱜ ᱵᱮᱱᱟ᱾ ᱦᱮᱸ, ᱦᱮᱸ᱾ ᱡᱮ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ᱾ ᱦᱮᱸ᱾ ᱟᱪᱪᱷᱟ, ᱥᱟᱹᱨᱤ ᱫᱷᱚᱨᱚᱢ ᱠᱚᱦᱚᱸ ᱩᱱᱠᱩ ᱦᱚᱸᱠᱚ ᱥᱟᱱᱛᱟᱲ ᱠᱟᱱ ᱜᱮᱭᱟ᱾ ᱦᱮᱸ᱾ ᱟᱨ ᱥᱟᱨᱱᱟ ᱫᱷᱚᱨᱚᱢ ᱡᱟᱦᱟᱸ ᱵᱚᱱ ᱞᱟᱹᱭᱩᱜ ᱠᱟᱱᱟ, ᱩᱱᱠᱩ ᱠᱚ ᱥᱟᱱᱛᱟᱲ ᱠᱟᱱ ᱜᱮᱭᱟ᱾ ᱛᱚ ᱟᱪᱪᱷᱟ᱾ ᱩᱱᱠᱩᱣᱟᱜ ᱦᱮᱸ᱾ ᱥᱮᱵᱟ ᱫᱮᱵᱟ ᱛᱷᱟᱱ ᱡᱟᱦᱟᱸ ᱱᱤᱛᱚᱜ ᱱᱟᱦᱟᱜ ᱮᱢ ᱢᱮᱱ ᱠᱮᱜᱼᱟ ᱡᱮ ᱡᱟᱦᱮᱨ ᱜᱟᱲ ᱜᱮ᱾ ᱦᱮᱸ᱾ ᱛᱚ ᱥᱟᱹᱨᱤ ᱫᱷᱚᱨᱚᱢ ᱦᱚᱸ ᱡᱟᱦᱮᱨ ᱜᱟᱲ ᱨᱮᱠᱚ ᱵᱚᱸᱜᱟ ᱵᱩᱨᱩ ᱫᱟᱲᱮᱭᱟᱜᱼᱟ? ᱦᱮᱸ, ᱥᱟᱹᱨᱤ ᱫᱷᱚᱨᱚᱢ ᱢᱟᱛᱚ ᱡᱟᱦᱮᱨ ᱨᱮᱜᱮ ᱠᱚ ᱵᱚᱸᱜᱟ ᱵᱩᱨᱩᱜ ᱠᱟᱱᱟ᱾ ᱡᱟᱦᱟᱸᱭ ᱜᱮ᱾ ᱟᱨ ᱥᱟᱨᱱᱟ ᱫᱷᱚᱨᱚᱢ ᱡᱟᱦᱟᱸ ᱠᱚ ᱞᱟᱹᱭᱚᱜᱼᱟ, ᱩᱱᱠᱩ ᱦᱚᱸᱛᱚ ᱵᱚᱸᱜᱟ ᱜᱟᱲ ᱛᱟᱠᱚ ᱡᱟᱦᱮᱨ ᱜᱮ᱾ ᱦᱮᱸ, ᱟᱫᱚ ᱡᱟᱦᱮᱨ ᱨᱮᱠᱚ ᱵᱚᱸᱜᱟ ᱵᱩᱨᱩᱜ ᱠᱟᱱᱟ, ᱴᱷᱤᱠᱟᱹᱭ ᱜᱮ, ᱠᱤᱱᱛᱩ ᱧᱩᱛᱩᱢ ᱫᱚ ᱦᱟᱱᱮ ᱥᱟᱨ ᱠᱟᱛᱷᱟ ᱠᱷᱚᱡ ᱥᱟᱨᱱᱟ ᱠᱚ ᱟᱹᱜᱩ ᱟᱠᱟᱜᱼᱟ᱾ ᱛᱚ ᱦᱳᱭ, ᱤᱱᱟᱹ ᱵᱚᱸᱜᱟ ᱵᱩᱨᱩ ᱡᱩᱫᱤ ᱢᱤᱫᱴᱷᱮᱱ ᱜᱮ ᱥᱟᱹᱨᱤ ᱫᱷᱚᱨᱚᱢ ᱦᱚᱸᱭ ᱵᱚᱸᱜᱟ ᱵᱩᱨᱩᱜ ᱠᱟᱱᱟ ᱡᱟᱦᱮᱨ ᱨᱮᱜᱮ, ᱟᱨ ᱥᱟᱨᱱᱟ ᱫᱷᱚᱨᱚᱢ ᱦᱚᱸᱭ ᱵᱚᱸᱜᱟ ᱵᱩᱨᱩᱜ ᱠᱟᱱᱟ ᱡᱟᱦᱮᱨ ᱨᱮᱜᱮ᱾ ᱛᱚ ᱩᱱᱠᱤᱱ ᱵᱷᱤᱛᱨᱤ ᱠᱷᱚᱱᱟᱜ ᱟᱹᱠᱤᱱ ᱫᱷᱚᱨᱚᱢ ᱨᱮ ᱛᱚᱯᱷᱟᱛ ᱪᱮᱫ ᱛᱟᱦᱮᱱ ᱠᱟᱱᱟ? ᱦᱟᱯᱮ, ᱚᱱᱟ ᱛᱚᱯᱷᱟᱛ ᱨᱮᱜᱮᱧ ᱤᱫᱤᱭᱮᱫ ᱢᱮᱭᱟ, ᱱᱩᱠᱩ ᱥᱟᱱᱛᱟᱲᱟᱜ ᱩᱯᱨᱩᱢ ᱠᱟᱹᱴᱤᱡ ᱤᱧ ᱞᱟᱹᱭ ᱞᱟᱦᱟᱢ ᱠᱟᱱᱟ᱾ ᱦᱮᱸ, ᱟᱞᱚᱵᱤᱱ ᱟᱹᱲᱤᱥᱚᱜᱼᱟ, ᱪᱮᱯᱮᱫ ᱞᱮᱠᱟ ᱟᱹᱞᱤᱧ ᱫᱚᱞᱤᱧ ᱦᱮᱸ, ᱦᱮᱸ, ᱵᱟᱝ, ᱟᱫᱚ ᱚᱱᱟᱢ ᱠᱩᱞᱤ ᱠᱤᱫᱤᱧᱟ, ᱴᱷᱤᱠ ᱜᱮᱭᱟ, ᱛᱚ ᱤᱧ ᱦᱟᱸᱜ ᱤᱧ ᱛᱚᱯᱷᱟᱛ ᱜᱮ ᱦᱟᱸᱜ ᱤᱧ ᱤᱫᱤᱭᱮᱫ ᱢᱮᱭᱟ, ᱚᱱᱟ ᱞᱟᱦᱟᱨᱮ ᱥᱟᱱᱛᱟᱲᱟᱜ ᱥᱩᱫᱷᱩ ᱩᱯᱨᱩᱢ ᱛᱮ ᱟᱜᱮᱧ ᱞᱟᱹᱭᱟᱢ ᱠᱟᱱᱟ᱾ ᱟᱪᱪᱷᱟ, ᱟᱪᱪᱷᱟ᱾ ᱛᱟᱨᱯᱚᱨᱮ ᱛᱚᱯᱷᱟᱛ ᱤᱧ ᱞᱟᱹᱭ ᱟᱢᱟ ᱦᱟᱸᱜ᱾ ᱦᱮᱸ, ᱟᱪᱪᱷᱟ, ᱴᱷᱤᱠ᱾ ᱦᱮᱸ, ᱛᱟᱦᱞᱮ 11 ᱱᱟᱢᱵᱟᱨ ᱦᱮᱡ ᱞᱟᱝ ᱞᱟᱦᱟ ᱠᱮᱫᱟ, ᱦᱮᱸ? ᱦᱮᱸ᱾ 12 ᱱᱟᱢᱵᱟᱨ ᱦᱩᱭᱩᱜ ᱠᱟᱱᱟ, 1855 ᱥᱟᱞ ᱥᱟᱱᱛᱟᱲ ᱦᱩᱞ ᱵᱚᱱ ᱦᱩᱭ ᱦᱚᱪᱚ ᱠᱟᱫᱟ ᱥᱤᱫᱩ ᱠᱟᱹᱱᱦᱩᱣᱟᱜ ᱱᱮᱛᱨᱤᱛᱵ ᱛᱮ᱾ ᱥᱟᱱᱛᱟᱲ ᱦᱩᱞ ᱜᱮ ᱥᱟᱱᱛᱟᱲ ᱵᱤᱫᱽᱨᱳᱦᱚ ᱵᱚᱱ ᱢᱮᱛᱟᱜ ᱠᱟᱱᱟ ᱥᱮ? ᱦᱮᱸ, ᱦᱮᱸ᱾ ᱥᱟᱱᱛᱟᱲ ᱞᱮᱠᱟ ᱠᱟᱛᱮ ᱩᱯᱨᱩᱢ, ᱦᱮᱸ᱾ ᱡᱟᱦᱟᱸ ᱫᱚ ᱚᱸᱰᱮ ᱤᱝᱨᱮᱡᱽ ᱠᱚᱠᱚ ᱚᱞ ᱦᱚᱴᱚᱣᱟᱜ ᱵᱚᱱᱟ ᱥᱟᱱᱛᱟᱲ ᱯᱚᱨᱜᱚᱱᱟ, ᱦᱮᱸ ᱥᱮ? ᱦᱳᱭ, ᱦᱳᱭ᱾ 13 ᱱᱟᱢᱵᱟᱨ ᱦᱩᱭᱩᱜ ᱠᱟᱱᱟ ᱟᱵᱚ ᱯᱤ.ᱳ. ᱵᱳᱰᱤᱝ ᱢᱮᱱᱛᱮ ᱢᱤᱫᱴᱤᱡ ᱤᱝᱨᱮᱡᱽ ᱦᱚᱲᱮ ᱛᱟᱦᱮᱸ ᱞᱮᱱᱟ, ᱥᱟᱱᱛᱟᱞ ᱢᱮᱰᱤᱥᱤᱱᱮ ᱚᱞ ᱦᱚᱴᱚ ᱟᱠᱟᱫ ᱵᱚᱱᱟ᱾ ᱟᱪᱪᱷᱟ᱾ ᱤᱧ ᱚᱱᱟᱧ ᱨᱤᱥᱟᱨᱪ ᱮᱫ ᱛᱟᱵᱚᱱᱟ, ᱨᱟᱱᱤᱧ ᱵᱮᱱᱟᱣ ᱮᱫᱟ, ᱵᱩᱡᱽ ᱫᱟᱢ? ᱟᱪᱪᱷᱟ, ᱟᱪᱪᱷᱟ, ᱟᱪᱪᱷᱟ᱾ 14 ᱱᱟᱢᱵᱟᱨ ᱦᱩᱭᱩᱜ ᱠᱟᱱᱟ ᱩᱱᱤ ᱯᱤ.ᱳ. ᱵᱳᱰᱤᱝ ᱜᱮ ᱥᱟᱱᱛᱟᱞ ᱰᱤᱠᱥᱱᱟᱨᱤ ᱚᱞ ᱦᱚᱴᱚ ᱟᱠᱟᱫ ᱵᱚᱱᱟ᱾ ᱡᱮᱢᱚᱱ ᱱᱤᱛᱚᱜ ᱡᱮ ᱪᱮᱫ ᱞᱮᱠᱟ, ᱡᱮᱢᱚᱱ ᱫᱚ ᱡᱩᱫᱤ ᱥᱮ ᱵᱟᱝᱞᱟ ᱠᱟᱛᱷᱟ ᱠᱟᱱᱟ, ᱱᱚᱣᱟ ᱫᱚ ᱡᱮᱞᱮᱠᱟ, ᱦᱮᱸ? ᱦᱮᱸ᱾ ᱫᱟᱠᱟ ᱨᱮᱱᱟᱜ ᱫᱚ ᱢᱟᱱᱮ ᱥᱟᱱᱛᱟᱲ ᱢᱟᱱᱮ ᱪᱮᱫ ᱠᱟᱱᱟ? ᱥᱟᱹᱨᱤ ᱨᱮᱱᱟᱜ ᱥᱟᱱᱛᱟᱲ ᱢᱟᱱᱮ ᱪᱮᱫ ᱠᱟᱱᱟ? ᱚᱱᱠᱟ ᱥᱟᱱᱛᱟᱲ ᱛᱮᱜᱮ ᱚᱞ ᱦᱚᱴᱚ ᱠᱟᱫᱟ᱾ ᱚᱱᱟᱛᱮ ᱥᱟᱱᱛᱟᱲ 36,000 ᱣᱟᱨᱰ ᱮ, ᱟᱨᱚ ᱥᱟᱱᱛᱟᱲ ᱜᱮ ᱥᱟᱱᱛᱟᱲᱟᱜ ᱥᱚᱵᱫᱚᱭ ᱵᱮᱱᱟᱣ ᱫᱚᱦᱚ ᱠᱟᱜᱼᱟ᱾ ᱟᱪᱪᱷᱟ, ᱟᱪᱪᱷᱟ᱾ ᱛᱟᱦᱞᱮ 14 ᱱᱟᱢᱵᱟᱨ ᱦᱩᱭᱱᱟ᱾ 15 ᱱᱟᱢᱵᱟᱨ ᱦᱩᱭᱩᱜ ᱠᱟᱱᱟ ᱱᱩᱭ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱚᱞ ᱮᱢ ᱟᱫ ᱞᱮᱨᱮ, ᱨᱚᱲ ᱮᱢ ᱟᱫ ᱞᱮᱨᱮ, ᱫᱷᱚᱨᱚᱢ ᱮᱢ ᱟᱫ ᱞᱮᱨᱮ, ᱟᱢ ᱦᱚᱸᱢ ᱟᱫᱚᱜᱼᱟ᱾ ᱚᱞ ᱢᱮᱱᱟᱜ ᱛᱟᱢᱟ ᱪᱮᱫ? ᱮᱲᱮ ᱮᱲᱮ ᱥᱮ ᱥᱟᱹᱨᱤ ᱥᱟᱹᱨᱤ? ᱥᱟᱹᱨᱤ ᱥᱟᱹᱨᱤ ᱚᱞ ᱪᱤᱠᱤ ᱚᱞ ᱢᱮᱱᱟᱜ ᱛᱟᱢᱟ, ᱦᱮᱸ? ᱢᱮᱱᱟᱜᱼᱟ᱾ ᱨᱚᱲ ᱢᱮᱱᱟᱜ ᱛᱟᱢᱟ ᱮᱲᱮ ᱮᱲᱮ ᱥᱮ ᱥᱟᱹᱨᱤ ᱥᱟᱹᱨᱤ? ᱥᱟᱹᱨᱤ ᱥᱟᱹᱨᱤ᱾ ᱛᱟᱦᱞᱮ ᱥᱟᱹᱨᱤ ᱥᱟᱹᱨᱤ ᱨᱚᱲ ᱢᱮᱱᱟᱜ ᱛᱟᱢᱟ, ᱪᱮᱫ ᱨᱚᱲ? ᱥᱟᱱᱛᱟᱲᱤ ᱨᱚᱲ ᱢᱮᱱᱟᱜ ᱛᱟᱢᱟ᱾ ᱥᱟᱱᱛᱟᱲᱤ᱾ ᱛᱟᱦᱞᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱛᱟᱦᱞᱮ ᱪᱮᱫ ᱱᱚᱣᱟ ᱵᱟᱱᱟᱨ ᱜᱮ ᱢᱮᱱᱟᱜ ᱛᱟᱢᱟ? ᱟᱢᱟᱜ ᱫᱷᱚᱨᱚᱢ ᱢᱮᱱᱟᱜ ᱛᱟᱢᱟ, ᱫᱷᱚᱨᱚᱢ ᱫᱚ ᱮᱲᱮ ᱢᱮᱱᱟᱜ ᱛᱟᱢᱟ ᱥᱮ ᱥᱟᱹᱨᱤ ᱢᱮᱱᱟᱜ ᱛᱟᱢᱟ? ᱫᱷᱚᱨᱚᱢ ᱦᱚᱸ ᱥᱟᱹᱨᱤ ᱜᱮ ᱢᱮᱱᱟᱜᱼᱟ᱾ ᱦᱮᱸ, ᱛᱟᱦᱞᱮ ᱥᱟᱹᱨᱤ ᱜᱮ ᱢᱮᱱᱟᱜ ᱛᱟᱢᱟ᱾ ᱛᱟᱦᱞᱮ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱛᱟᱦᱞᱮ ᱚᱞ ᱟᱫ ᱢᱮ᱾ ᱛᱟᱦᱞᱮ ᱚᱞᱮᱢ ᱟᱫ ᱞᱮᱨᱮ ᱪᱮᱫ? ᱮᱲᱮ ᱮᱲᱮᱢ ᱟᱫᱟ ᱥᱮ ᱥᱟᱹᱨᱤ ᱥᱟᱹᱨᱤᱢ ᱟᱫᱟ? ᱥᱟᱹᱨᱤ ᱥᱟᱹᱨᱤ ᱠᱚ ᱡᱩᱫᱤᱢ ᱟᱫᱟ, ᱛᱟᱦᱞᱮ ᱟᱢ ᱦᱚᱸᱢ ᱟᱫᱚᱜᱼᱟ᱾ ᱵᱩᱡᱽ ᱫᱟᱢ? ᱛᱟᱦᱞᱮ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱹᱦᱟᱹᱭ ᱫᱚ ᱵᱟᱭ ᱧᱮᱞᱟ, ᱟᱢ ᱜᱮ ᱧᱮᱞ ᱢᱮ᱾ ᱛᱟᱦᱞᱮ ᱟᱢᱟᱜ ᱚᱲᱟᱜ ᱢᱟᱱᱮ ᱟᱢᱟᱜ ᱥᱟᱱᱛᱟᱲᱟᱜ ᱚᱲᱟᱜ᱾ ᱦᱳᱭ᱾ ᱟᱢᱟᱜ ᱫᱩᱣᱟᱹᱨ, ᱥᱟᱱᱛᱟᱲᱟᱜ ᱫᱩᱣᱟᱹᱨ, ᱮᱴᱟᱜ ᱦᱚᱲ ᱫᱚ ᱵᱟᱭ ᱧᱮᱞ ᱛᱟᱢᱟ, ᱮᱴᱟᱜ ᱟᱹᱫᱤᱵᱟᱹᱥᱤ ᱫᱚ, ᱟᱢ ᱜᱮ ᱧᱮᱞ ᱢᱮ᱾ ᱛᱟᱨ ᱢᱟᱱᱮ ᱟᱢᱟᱜ ᱡᱟᱹᱛᱤ ᱨᱮᱱᱟᱜ ᱠᱟᱛᱷᱟᱭ ᱞᱟᱹᱭ ᱠᱮᱫᱟ, ᱵᱩᱡᱽ ᱫᱟᱢ? ᱟᱪᱪᱷᱟ᱾ ᱮᱵᱚᱝ ᱱᱚᱜᱼᱚᱭ ᱡᱮ 15 ᱱᱟᱢᱵᱟᱨ ᱦᱟᱹᱨᱤᱡ ᱮᱵᱚᱝ 16 ᱱᱟᱢᱵᱟᱨ ᱫᱚ ᱥᱚᱨᱠᱟᱨ ᱟᱵᱚᱣᱟᱜ ᱟᱡ ᱡᱚᱠᱷᱚᱱ ᱡᱮᱢᱚᱱᱮ ᱢᱚᱱᱮ ᱟᱠᱟᱫ ᱵᱚᱱᱟ, ᱟᱡ ᱞᱮᱠᱟ ᱠᱟᱛᱮ ᱠᱳᱴᱟ ᱟᱠᱟᱫ ᱵᱚᱱᱟ᱾ ᱱᱩᱠᱩ ᱫᱚ ST, ᱱᱩᱠᱩ ᱫᱚ OBC, ᱱᱩᱠᱩ ᱫᱚ SC, ᱟᱵᱚ ᱫᱚ ST category ᱨᱮ ᱦᱚᱲ ᱜᱚᱪᱚᱭ ᱠᱷᱟᱹᱲ ᱟᱠᱟᱫ ᱵᱚᱱᱟ᱾ ᱱᱚᱣᱟ ST ᱠᱳᱴᱟ ᱦᱚᱸ ᱧᱮᱞ ᱢᱮ, ᱤᱭᱩᱴᱤᱭᱩᱵᱽ ᱠᱚᱨᱮ ᱫᱚ ST, SC ᱢᱩᱨᱫᱟᱵᱟᱫ ᱮᱫ ᱠᱟᱱᱟ ᱠᱚ᱾ ᱩᱱ ᱫᱚ ᱥᱮᱫᱟᱭ ᱥᱮᱫ ᱡᱮᱢᱚᱱ ᱮᱱᱤᱢᱤᱥᱴ, ᱪᱤᱞᱤ ᱠᱚ, ᱮᱵᱳᱨᱤᱡᱤᱱᱟᱞ, ᱟᱫᱟᱨ, ᱛᱟᱨᱯᱚᱨᱮ ᱵᱚᱱᱚᱵᱟᱥᱤ, ᱛᱟᱨᱯᱚᱨᱮ ᱦᱩᱭᱩᱜ ᱠᱟᱱᱟ ᱡᱚᱱᱚᱡᱟᱛᱤ, ᱛᱚᱯᱚᱥᱤᱞᱤ ᱩᱯᱚᱡᱟᱛᱤ, ᱟᱹᱫᱤᱵᱟᱹᱥᱤ, ᱱᱚᱝᱠᱟ ᱦᱟᱲᱮᱫ ᱯᱟᱴᱮᱫ ᱧᱩᱢ ᱧᱩᱢ ᱛᱮᱠᱚ ᱠᱤᱥᱟᱹᱬ ᱪᱟᱵᱟ ᱟᱠᱟᱫ ᱵᱚᱱᱟ᱾ ᱟᱫᱚ ᱩᱱᱤ ᱟᱡ ᱞᱮᱠᱟ ᱠᱟᱛᱮ ᱧᱩᱢᱮᱫ ᱵᱚᱱᱟ ᱟᱨ ᱟᱡ ᱞᱮᱠᱟ ᱠᱟᱛᱮ ᱮ ᱪᱟᱵᱟ ᱠᱟᱵᱚᱱ ᱠᱟᱱᱟ᱾ ᱵᱩᱡᱽ ᱫᱟᱢ? ᱛᱟᱦᱞᱮ ᱥᱟᱱᱛᱟᱲᱟᱜ ᱩᱯᱨᱩᱢᱮᱢ ᱵᱩᱡᱽ ᱠᱮᱫᱟ, ᱪᱮᱫᱟᱜ ᱵᱚᱱ ᱥᱟᱱᱛᱟᱲ ᱠᱟᱱᱟ? ᱮᱨᱯᱚᱨ ᱥᱟᱱᱛᱟᱲ ᱫᱚ ᱱᱩᱜᱼᱩ ᱱᱩᱠᱩ ᱡᱮᱢᱚᱱ ᱰᱟᱝᱨᱤ ᱦᱚᱸ ᱯᱩᱱ ᱠᱟᱴᱟ, ᱢᱮᱨᱚᱢ ᱦᱚᱸ ᱯᱩᱱ ᱠᱟᱴᱟ, ᱥᱩᱠᱨᱤ ᱦᱚᱸ ᱯᱩᱱ ᱠᱟᱴᱟ, ᱵᱷᱤᱲᱤ ᱦᱚᱸ ᱯᱩᱱ ᱠᱟᱴᱟ, ᱡᱚᱛᱚ ᱜᱮ ᱯᱩᱱ ᱠᱟᱴᱟ ᱠᱟᱱᱟ ᱠᱚ, ᱢᱮᱱᱠᱷᱟᱱ ᱡᱚᱛᱚ ᱯᱩᱱ ᱠᱟᱴᱟ ᱫᱚ ᱟᱨ ᱥᱩᱠᱨᱤ ᱫᱚᱭ ᱵᱟᱝ ᱠᱟᱱᱟ᱾ ᱥᱩᱠᱨᱤ ᱦᱚᱸ᱾ ᱥᱩᱠᱨᱤ ᱫᱚᱭ ᱵᱟᱝ ᱠᱟᱱᱟ᱾ ᱥᱮᱛᱟ ᱦᱚᱸᱭ ᱯᱩᱱ ᱠᱟᱴᱟ ᱠᱟᱱᱟᱭ, ᱥᱮᱛᱟ ᱫᱚ ᱥᱩᱠᱨᱤ ᱫᱚ ᱵᱟᱢ ᱢᱮᱛᱟᱭᱟ, ᱦᱮᱸ? ᱥᱮᱛᱟ ᱫᱚ ᱥᱮᱛᱟ ᱜᱮ᱾ ᱟᱫᱚ ᱟᱵᱚ ᱫᱚ ᱯᱨᱟᱭ ᱢᱤᱫ ᱜᱮᱵᱚᱱ ᱧᱮᱞᱚᱜ ᱦᱚᱛᱮᱡ ᱛᱮ, ᱟᱫᱚ ᱟᱵᱚ ᱫᱚ ᱚᱱᱮ ST ᱧᱩᱛᱩᱢ ᱠᱮᱫ ᱵᱚᱱᱟ ᱩᱱᱠᱟᱨ ᱥᱚᱨᱠᱟᱨ ᱨᱮ᱾ ᱱᱩᱠᱩ ᱤᱝᱨᱮᱡᱽ ᱠᱚᱠᱚ ᱠᱩᱞᱤᱭᱮ ᱠᱟᱱᱟ, ᱤᱧᱟᱹᱜ ᱛᱚᱯᱷᱟᱛ ᱨᱮᱜᱮᱧ ᱤᱫᱤᱭᱮᱫ ᱢᱮᱭᱟ, ᱱᱮᱛᱟᱨ ᱟᱜᱮ ᱥᱟᱱᱛᱟᱲᱟᱜ ᱩᱯᱨᱩᱢ ᱟᱜᱮᱧ ᱠᱚᱱᱯᱷᱟᱨᱢ ᱠᱮᱫ ᱢᱮᱭᱟ, ᱦᱮᱸ ᱥᱮ? ᱦᱳᱭ, ᱦᱳᱭ, ᱦᱳᱭ᱾ ᱟᱫᱚ ᱤᱝᱨᱮᱡᱽ ᱢᱚᱦᱟᱛᱢᱟ ᱜᱟᱱᱫᱷᱤ ᱠᱚ ᱠᱩᱞᱤᱭᱮ ᱠᱟᱱᱟ ᱠᱚ, "Who are them?" ᱢᱟᱱᱮ ᱟᱵᱚ ᱫᱚ ᱚᱠᱚᱭ ᱠᱟᱱᱟ ᱵᱚᱱ? ᱚᱠᱚᱭ ᱠᱟᱱᱟ ᱵᱚᱱ? ᱩᱱᱫᱚ ᱩᱱᱤ ᱞᱟᱹᱭ ᱠᱮᱫᱟ, "They are scheduled tribe." ᱱᱚᱣᱟ ᱨᱮᱱᱟᱜ ᱵᱷᱤᱛᱨᱤ ᱠᱟᱛᱷᱟ ᱫᱚ ᱦᱩᱭᱩᱜ ᱠᱟᱱᱟ ᱚᱨᱫᱷᱚ ᱩᱞᱚᱝᱜᱚ ᱚᱨᱫᱷᱚ ᱥᱚᱵᱷᱭᱚ᱾ ᱢᱟᱱᱮ ᱥᱮᱫᱟᱭ ᱦᱚᱲ ᱫᱚᱠᱚ ᱵᱷᱟᱜᱽᱣᱟᱜ ᱠᱟᱱ ᱛᱟᱦᱮᱱᱟ, ᱚᱨᱛᱟᱵ ᱵᱷᱟᱜᱽᱣᱟ᱾ ᱦᱳᱭ, ᱦᱳᱭ᱾ ᱱᱮᱛᱟᱨ ᱦᱚᱸ ᱧᱮᱞ ᱢᱮ, ᱥᱮᱫᱟᱭ ᱨᱮ ᱢᱤᱫᱴᱤᱡ ᱦᱟᱲᱟᱢ ᱠᱚ ᱢᱮᱱᱟᱜ ᱠᱚᱣᱟ, ᱩᱱᱠᱩ ᱵᱷᱟᱜᱽᱣᱟᱜ ᱟᱠᱚ᱾ ᱚᱱᱟᱢ ᱧᱮᱞ ᱟᱠᱟᱫ ᱠᱚᱣᱟ ᱥᱮ? ᱦᱳᱭ, ᱧᱮᱞ ᱟᱠᱟᱫ ᱠᱚᱜᱮ, ᱧᱮᱞ ᱫᱚ, ᱟᱫᱚ ᱱᱤᱛᱚᱜ ᱫᱚ ᱱᱚᱛᱮ ᱫᱚ ᱚᱱᱠᱟ ᱫᱚ ᱦᱮᱸ, ᱟᱫᱚ ᱱᱤᱛᱚᱜ ᱫᱚᱠᱚ ᱪᱟᱵᱟ ᱦᱮᱡ ᱟᱠᱟᱱᱟ᱾ ᱪᱟᱵᱟ ᱵᱟᱲᱟ ᱟᱠᱟᱱᱟ ᱠᱚ᱾ ᱦᱮᱸ, ᱞᱟᱦᱟ ᱥᱮᱫ ᱚᱱᱟ ᱰᱚᱨᱟ ᱠᱚ ᱦᱚᱨᱚᱜ ᱠᱟᱜᱼᱟ, ᱞᱟᱦᱟ ᱥᱮᱫ ᱠᱚ ᱚᱱᱛᱮ ᱠᱚ ᱚᱨ ᱛᱟᱵ ᱠᱚᱜᱼᱟ ᱟᱨ ᱛᱟᱭᱚᱢ ᱥᱮᱫ᱾ ᱦᱮᱸ᱾ ᱚᱱᱟ ᱫᱚ ᱧᱮᱞ ᱢᱮ ᱦᱟᱸᱜ, ᱱᱮᱛᱟᱨ ᱩᱱᱠᱩ ᱠᱩᱲᱤ ᱦᱚᱯᱚᱱ ᱠᱚ ᱡᱟᱦᱟᱸ ᱚᱱᱛᱚᱨᱵᱟᱥ ᱠᱚ ᱦᱚᱨᱚᱜ ᱮᱫᱟ, ᱚᱱᱟ ᱞᱮᱠᱟ ᱠᱚ ᱰᱮᱸᱜᱟᱜᱼᱟ, ᱚᱱᱟ ᱫᱚ ᱰᱮᱸᱜᱟ ᱠᱚ ᱢᱮᱛᱟᱜᱼᱟ᱾ ᱟᱫᱚ ᱚᱱᱟ ᱫᱚ ᱪᱟᱵᱟ ᱦᱮᱡ ᱮᱱᱟ᱾ ᱟᱫᱚ ᱚᱱᱟ ᱠᱷᱟᱹᱛᱤᱨ ᱛᱮ ᱚᱱᱟ ᱫᱚ ᱠᱷᱩᱵ ᱵᱟᱹᱲᱤᱡ ᱠᱟᱛᱷᱟ ᱛᱟᱦᱮᱸ ᱞᱮᱱᱟ ᱡᱮ ST ᱠᱟᱛᱷᱟ ᱫᱚ ᱚᱨᱫᱷᱚ ᱩᱞᱚᱝᱜᱚ ᱚᱨᱫᱷᱚ ᱥᱚᱵᱷᱭᱚ᱾ ᱚᱱᱟᱜᱮ ᱟᱨᱚ ᱠᱟᱹᱴᱤᱡ ᱨᱩᱯᱚᱠᱚᱛᱟ ᱠᱟᱛᱮ ᱠᱚ ᱧᱮᱞ ᱠᱮᱫᱟ ᱟᱹᱫᱤᱵᱟᱹᱥᱤ᱾ ᱟᱫᱚ ᱟᱵᱚ ᱫᱚ ᱟᱹᱰᱤ ᱥᱩᱫᱷᱟᱹ ᱵᱚᱱ ᱵᱩᱡᱽ ᱮᱫᱟ, ᱟᱹᱫᱤᱵᱟᱹᱥᱤ ᱢᱟᱱᱮ ᱟᱹᱰᱤ ᱪᱮᱦᱨᱟ ᱠᱚ ᱠᱟᱛᱷᱟ ᱠᱚᱠᱚ ᱢᱮᱛᱟ ᱵᱚᱱ ᱠᱟᱱᱟ ᱡᱮ ᱟᱵᱚ ᱫᱚ ᱟᱹᱫᱤᱵᱟᱹᱥᱤ ᱠᱟᱱᱟ ᱵᱚᱱ ᱥᱮᱫᱟᱭ ᱠᱷᱚᱱ᱾ ᱟᱨ ST ᱨᱮᱱᱟᱜ ᱠᱟᱛᱷᱟ ᱫᱚ ᱚᱱᱟ ᱟᱹᱫᱤᱵᱟᱹᱥᱤ ᱦᱚᱸ ᱵᱟᱝ ᱠᱟᱱᱟ᱾ S ᱨᱮᱱᱟᱜ ᱫᱚ ᱥᱤᱰᱩᱞ ᱢᱟᱱᱮ ᱛᱟᱹᱞᱤᱠᱟ, T ᱨᱮᱱᱟᱜ ᱫᱚ ᱴᱨᱟᱭᱤᱵᱽ ᱢᱟᱱᱮ ᱩᱯᱚᱡᱟᱹᱛᱤ᱾ ᱩᱯᱚᱡᱟᱹᱛᱤᱨ ᱛᱟᱹᱞᱤᱠᱟ ᱱᱤᱛᱚᱜ ᱫᱚᱠᱚ ᱜᱤᱰᱤ ᱟᱠᱟᱫ ᱵᱚᱱᱟ᱾ ᱟᱫᱚ ᱥᱚᱨᱠᱟᱨ ᱱᱚᱝᱠᱟ ᱟᱡ ᱞᱮᱠᱟ ᱠᱟᱛᱮ ᱧᱩᱢᱮᱫ ᱵᱚᱱᱟᱭ ᱟᱨ ᱟᱡ ᱞᱮᱠᱟ ᱠᱟᱛᱮ ᱧᱩᱛᱩᱢ ᱫᱚᱭ ᱪᱟᱵᱟᱭᱮᱫᱟ᱾ ᱱᱚᱣᱟ ᱠᱳᱴᱟ ᱤᱧᱤᱧ ᱞᱟᱹᱭ ᱫᱚᱦᱚᱣᱟᱢ ᱠᱟᱱᱟ, ᱡᱟᱦᱟᱸ ᱛᱤᱥ ᱱᱚᱣᱟ ST ᱠᱳᱴᱟ ᱵᱟᱝ ᱛᱟᱦᱮᱱᱟ, ᱱᱚᱣᱟ ᱥᱚᱨᱠᱟᱨᱮ ᱩᱴᱷᱟᱹᱣᱟ᱾ ᱛᱟᱦᱚᱞᱮ ᱱᱤᱛᱚᱜ ᱫᱚ ᱥᱟᱱᱛᱟᱲ ᱱᱤᱛᱚᱜ ᱤᱧ ᱠᱚᱱᱯᱷᱟᱨᱢ ᱠᱮᱫ ᱢᱮᱭᱟ᱾ ᱮᱨᱯᱚᱨ ᱥᱟᱱᱛᱟᱲ ᱧᱮᱞ ᱢᱮ, ᱥᱟᱱᱛᱟᱲᱟᱜ ᱥᱟᱹᱨᱤ ᱫᱷᱚᱨᱚᱢ ᱟᱹᱨᱤ ᱞᱮᱠᱟᱛᱮ ᱢᱟᱹᱡᱷᱤ ᱟᱹᱨᱤ ᱫᱚ ᱥᱟᱱᱛᱟᱲ ᱜᱮᱵᱚᱱ ᱵᱟᱛᱟᱣᱟ, ᱢᱟᱹᱡᱷᱤ ᱯᱟᱨᱜᱟᱱᱟ ᱟᱹᱨᱤ᱾ ᱦᱳᱭ, ᱦᱳᱭ᱾ ᱮᱴᱟᱜ ᱟᱹᱫᱤᱵᱟᱹᱥᱤ ᱫᱚ ᱵᱟᱠᱚ ᱵᱟᱛᱟᱣᱟ᱾ ᱵᱟᱠᱚ ᱵᱟᱛᱟᱣᱟ᱾ ᱦᱮᱸ, ᱮᱵᱚᱝ ᱥᱟᱱᱛᱟᱲ ᱥᱟᱱᱛᱟᱲ ᱵᱷᱤᱛᱨᱤ ᱨᱮᱜᱮ ᱟᱯᱮ ᱡᱩᱫᱤ ᱴᱩᱰᱩ ᱠᱟᱱᱟ ᱯᱮ, ᱦᱮᱢᱵᱨᱚᱢ ᱛᱩᱞᱩᱡ ᱯᱮ ᱵᱟᱯᱞᱟ ᱵᱤᱦᱟᱹᱜᱼᱟ᱾ ᱥᱟᱫᱤ ᱜᱩᱢᱤ ᱠᱟᱛᱮᱫ ᱥᱮ ᱨᱚᱲ ᱨᱚᱯᱚᱲ ᱠᱟᱛᱮᱫ, ᱜᱟᱞᱢᱟᱨᱟᱣ ᱠᱟᱛᱮᱫ᱾ ᱠᱤᱱᱛᱩ ᱮᱴᱟᱜ ᱡᱟᱹᱛᱤ ᱠᱚ ᱛᱩᱞᱩᱡ ᱛᱚ ᱥᱮ ᱮᱴᱟᱜ ᱟᱹᱫᱤᱵᱟᱹᱥᱤ ᱠᱚ ᱛᱩᱞᱩᱡ ᱫᱚ ᱥᱟᱫᱤ ᱜᱩᱢᱤ ᱠᱟᱛᱮᱫ ᱵᱟᱯᱞᱟ ᱨᱮᱱᱟᱜ ᱨᱤᱛᱤ ᱨᱮᱣᱟᱡᱽ ᱢᱮᱱᱟᱜ ᱛᱟᱵᱚᱱᱟ ᱠᱤᱪᱷᱩ? ᱵᱟᱹᱱᱩᱜᱼᱟ᱾ ᱛᱟᱦᱚᱞᱮ ᱵᱟᱹᱱᱩᱜᱼᱟ, ᱦᱮᱸ? ᱮᱵᱚᱝ ᱥᱟᱹᱨᱤ ᱫᱷᱚᱨᱚᱢ ᱟᱹᱨᱤ ᱨᱮᱱ ᱫᱚ ᱫᱷᱚᱨᱚᱢ ᱵᱚᱸᱜᱟ ᱵᱩᱨᱩ ᱫᱚᱠᱤᱱ ᱦᱩᱭᱩᱜ ᱠᱟᱱᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ, ᱱᱩᱠᱩ ᱠᱚᱵᱚᱱ ᱢᱟᱱᱟᱣ ᱵᱟᱛᱟᱣ ᱠᱚᱣᱟ ᱥᱚᱢᱟᱡᱽ ᱞᱮᱠᱟᱛᱮ᱾ ᱛᱟᱦᱚᱞᱮ ᱱᱤᱛᱚᱜ ᱱᱚᱣᱟᱢ ᱠᱚᱱᱯᱷᱟᱨᱢ ᱮᱱᱟ, ᱱᱤᱛᱚᱜ ᱥᱟᱹᱨᱤ ᱥᱟᱨᱱᱟ ᱨᱮᱱᱟᱜ ᱛᱚᱯᱷᱟᱛ ᱤᱧ ᱞᱟᱹᱭᱟᱫ ᱢᱮ ᱠᱟᱱᱟ᱾ ᱯᱨᱚᱛᱷᱚᱢ ᱫᱚ ᱧᱩᱛᱩᱢ ᱨᱮᱱᱟᱜ ᱛᱚᱯᱷᱟᱛ ᱢᱟᱧ ᱞᱟᱹᱭᱟᱫ ᱢᱮ, ᱥᱟᱹᱨᱤ ᱫᱷᱚᱨᱚᱢ ᱧᱩᱛᱩᱢ ᱚᱠᱟ ᱠᱷᱚᱱ ᱦᱮᱡ ᱟᱠᱟᱱᱟ, ᱥᱟᱨᱱᱟ ᱫᱷᱚᱨᱚᱢ ᱚᱠᱟ ᱠᱷᱚᱱ ᱧᱩᱛᱩᱢ ᱦᱮᱡ ᱟᱠᱟᱱᱟ᱾ ᱦᱮᱸ ᱥᱮ? ᱥᱟᱹᱨᱤ ᱫᱷᱚᱨᱚᱢ ᱟᱹᱨᱤ ᱛᱮᱫᱚ ᱵᱚᱱ ᱠᱷᱚᱡᱚᱜ ᱠᱟᱱᱟ, ᱡᱮᱦᱮᱛᱩ ᱥᱟᱱᱛᱟᱲᱟᱜ ᱵᱷᱟᱥᱟ 2003 ᱥᱟᱞ 22 ᱰᱤᱥᱮᱢᱵᱚᱨ ᱥᱟᱱᱛᱟᱲ ᱮᱠᱞᱟ ᱡᱟᱹᱛᱤ ᱞᱟᱹᱜᱤᱫ ᱛᱮᱜᱮ ᱟᱵᱚ ᱵᱷᱟᱥᱟ ᱥᱮᱞᱮᱫ ᱵᱚᱱ ᱧᱟᱢ ᱟᱠᱟᱫᱟ᱾ ᱚᱱᱟ ᱞᱮᱠᱟ ᱠᱟᱛᱮ ᱜᱮ ᱟᱹᱫᱤᱵᱟᱹᱥᱤ ᱧᱩᱛᱩᱢ ᱠᱟᱛᱮ ᱫᱚ ᱵᱟᱵᱚᱱ ᱧᱟᱢ ᱠᱟᱫᱟ᱾ ᱚᱱᱟᱛᱮ ᱥᱟᱱᱛᱟᱲ ᱥᱟᱹᱨᱤ ᱫᱷᱚᱨᱚᱢ ᱫᱚᱵᱚᱱ ᱠᱷᱚᱡᱚᱜ ᱠᱟᱱᱟ, ᱥᱟᱱᱛᱟᱲ ᱞᱮᱠᱟ ᱠᱟᱛᱮ᱾ ᱟᱨ ᱥᱟᱨᱱᱟ ᱫᱷᱚᱨᱚᱢ ᱵᱚᱱ ᱠᱷᱚᱡᱚᱜ ᱠᱟᱱᱟ, ᱜᱚᱴᱟ ᱵᱷᱟᱨᱚᱛ ᱵᱚᱨᱥᱚ ᱨᱮ 780 ᱜᱳᱥᱴᱤ ᱞᱮᱠᱟ, 81 ᱜᱳᱥᱴᱤ ᱞᱮᱠᱟ ᱢᱮᱱᱟᱜ ᱠᱚᱣᱟ᱾ ᱩᱱᱠᱩ ᱫᱚ ᱟᱹᱫᱤᱵᱟᱹᱥᱤ ᱵᱟ ᱛᱚᱯᱚᱥᱤᱞᱤ ᱩᱯᱚᱡᱟᱹᱛᱤ ᱠᱚ ᱢᱮᱛᱟ ᱠᱚ ᱠᱟᱱᱟ᱾ ᱟᱵᱚ ᱯᱚᱥᱪᱤᱢ ᱵᱟᱝᱞᱟ ᱨᱮᱫᱚ ᱟᱞᱮ ᱫᱚ ᱱᱚᱰᱮ 40 ᱨᱚᱠᱚᱢ ᱢᱮᱱᱟᱜ ᱠᱚ ᱞᱮᱭᱟ, 40 ᱛᱷᱮᱠᱮ 42, ᱦᱮᱸ᱾ ᱟᱪᱪᱷᱟ, ᱟᱪᱪᱷᱟ᱾ ᱟᱯᱮ ᱩᱲᱤᱥᱥᱟ ᱨᱮᱫᱚ ᱛᱤᱱᱟᱹᱜ ᱢᱮᱱᱟᱜ ᱠᱚᱣᱟ ᱵᱟᱹᱧ ᱵᱟᱲᱟᱭᱟ᱾ ᱜᱚᱴᱟ ᱵᱷᱟᱨᱚᱛ ᱵᱚᱨᱥᱚ ᱛᱮ ᱯᱨᱟᱭ 781ᱴᱤ ᱜᱳᱥᱴᱷᱤ᱾ ᱱᱩᱠᱩ 700, ᱡᱮᱢᱚᱱ ᱚᱥᱩᱨ, ᱵᱳᱭᱜᱟ, ᱵᱤᱫᱤᱭᱟ, ᱵᱤᱨ ᱦᱮᱨ, ᱵᱤᱨᱟᱡᱟ, ᱪᱟᱠᱢᱟ, ᱪᱮᱨᱮ, ᱪᱤᱠ, ᱵᱟᱲᱟᱭ, ᱪᱟ, ᱜᱟᱨᱮ, ᱜᱚᱱᱰᱚ, ᱜᱚᱭᱮᱴ, ᱦᱟᱡᱚᱝ, ᱦᱳ, ᱠᱚᱨᱢᱟᱞᱤ, ᱠᱷᱟᱨᱣᱟ, ᱠᱷᱚᱱᱫᱟ, ᱠᱤᱥᱟᱱ, ᱠᱳᱲᱣᱟ, ᱞᱮᱯᱪᱟ, ᱵᱷᱩᱴᱤᱭᱟ, ᱢᱟᱞᱯᱟᱦᱟᱲᱤᱭᱟ, ᱢᱮᱪᱚ, ᱥᱚᱨᱚ, ᱢᱩᱱᱰᱟ, ᱱᱟᱜᱮᱥᱤᱭᱟ, ᱨᱟᱵᱷᱟ, ᱩᱨᱟᱝ, ᱜᱳᱸᱰ, ᱞᱤᱢᱵᱩ, ᱛᱟᱢᱟᱝ, ᱱᱚᱝᱠᱟ ᱠᱟᱛᱮ ᱟᱞᱮ ᱯᱚᱥᱪᱤᱢ ᱵᱟᱝᱞᱟ ᱨᱮ 40-42ᱴᱤ᱾ ᱟᱪᱪᱷᱟ᱾ ᱜᱚᱴᱟ ᱵᱷᱟᱨᱚᱛ ᱵᱚᱨᱥᱚ 781 ᱜᱳᱥᱴᱷᱤ᱾ ᱟᱫᱚ ᱱᱩᱜᱼᱩ ᱱᱩᱠᱩ 781 ᱜᱳᱥᱴᱷᱤ ᱧᱩᱛᱩᱢ ᱛᱮᱜᱮ ᱟᱵᱚ ᱥᱟᱨᱱᱟ ᱫᱷᱚᱨᱚᱢ ᱫᱚᱵᱚᱱ ᱠᱷᱚᱡᱚᱜ ᱠᱟᱱᱟ᱾ ᱛᱟᱦᱚᱞᱮ ᱫᱷᱚᱨᱚᱢ ᱢᱟ ᱜᱚᱢᱠᱮ ᱥᱩᱫᱷᱩ ᱢᱚᱪᱟ ᱠᱟᱛᱷᱟ ᱛᱮ ᱥᱟᱨ ᱢᱟ ᱥᱟᱨᱱᱟ, ᱟᱨ ᱢᱩᱸᱰᱟᱹ ᱠᱟᱛᱷᱟ ᱛᱮ ᱡᱟᱦᱟᱸ ᱥᱟᱨᱱᱟ ᱠᱚ ᱥᱛᱷᱚᱞ ᱠᱚ ᱢᱮᱛᱟᱜᱼᱟ, ᱚᱱᱟ ᱢᱟ ᱡᱟᱦᱮᱨ ᱵᱚᱱ ᱢᱮᱛᱟᱜᱼᱟ᱾ ᱛᱟᱦᱚᱞᱮ ᱢᱩᱸᱰᱟᱹ ᱠᱟᱛᱷᱟ ᱱᱚᱰᱮ ᱪᱮᱫᱟᱜ ᱵᱚᱱ ᱴᱩᱰᱟᱹᱝ ᱟᱹᱜᱩᱭᱟ? ᱛᱟᱦᱚᱞᱮ ᱫᱷᱚᱨᱚᱢ ᱢᱟ ᱥᱩᱫᱷᱩ ᱵᱚᱸᱜᱟ ᱵᱩᱨᱩ ᱢᱚᱛᱚ ᱢᱟ ᱵᱟᱝ ᱠᱟᱱ, ᱱᱚᱜᱼᱚ ᱱᱟ ᱠᱚᱦᱚᱸ ᱛᱚ ᱫᱷᱚᱨᱚᱢ ᱠᱟᱱᱟ᱾ ᱟᱨ ᱫᱷᱚᱨᱚᱢ ᱧᱩᱛᱩᱢ ᱛᱮ ᱡᱩᱫᱤ ᱩᱱᱠᱩ ᱵᱚᱱ ᱢᱤᱫᱚᱜᱼᱟ, ᱛᱟᱦᱚᱞᱮ ᱵᱟᱯᱞᱟ ᱵᱤᱦᱟᱹ ᱨᱮᱫᱚ ᱪᱮᱫᱟᱜ ᱵᱟᱵᱚᱱ ᱜᱟᱱᱚᱜ ᱠᱟᱱᱟ? ᱦᱮᱸ ᱥᱮ? ᱛᱟᱦᱚᱞᱮ ᱥᱟᱨᱱᱟ ᱫᱷᱚᱨᱚᱢ ᱡᱩᱫᱤ ᱥᱚᱨᱠᱟᱨᱮ ᱧᱮᱞ ᱮᱫᱟ ᱡᱮ ᱡᱚᱛᱚ ᱟᱹᱫᱤᱵᱟᱹᱥᱤ ᱡᱩᱫᱤ 781 ᱜᱳᱥᱴᱤ ᱜᱮ ᱡᱩᱫᱤ ᱱᱩᱠᱩ ᱥᱟᱨᱱᱟ ᱠᱚ ᱚᱞ ᱮᱱᱟ, ᱛᱟ ᱥᱚᱨᱠᱟᱨ ᱢᱟ ᱦᱤᱱᱫᱩ ᱥᱚᱨᱠᱟᱨᱮ ᱪᱟᱞᱟᱣ ᱮᱫᱟ ᱛᱚ᱾ ᱵᱩᱡᱽ ᱫᱟᱢ ᱛᱚ? ᱦᱮᱸ, ᱦᱮᱸ᱾ ᱛᱟᱦᱚᱞᱮ ᱦᱤᱱᱫᱩᱭ ᱧᱮᱞ ᱮᱫᱟ, ᱡᱩᱫᱤ ᱱᱩᱠᱩ ᱡᱩᱫᱤ ᱥᱟᱨᱱᱟ ᱠᱳᱰ ᱤᱧ ᱮᱢᱟ ᱜᱚᱫ ᱟᱠᱚᱣᱟ, ᱛᱟᱦᱚᱞᱮ ᱛᱚ ᱦᱤᱱᱫᱩ ᱛᱚ ᱢᱤᱫᱴᱤᱡ ᱦᱚᱸ ᱵᱟᱠᱚ ᱛᱟᱦᱮᱱ ᱛᱟᱭᱟ ᱥᱟᱨᱮᱡ ᱨᱮ᱾ ᱵᱩᱡᱽ ᱫᱟᱲᱮᱭᱟᱜ ᱠᱟᱱᱟᱢ? ᱦᱤᱱᱫᱩ ᱛᱚ ᱟᱹᱫᱤᱵᱟᱹᱥᱤ ᱦᱚᱲ ᱜᱮᱛᱚ ᱟᱹᱰᱤ ᱜᱟᱱ ᱦᱤᱱᱫᱩ ᱢᱮᱱᱟᱜ ᱠᱚᱣᱟ᱾ ᱡᱮᱢᱚᱱ ᱥᱟᱱᱛᱟᱲ ᱜᱮ ᱥᱟᱨᱱᱟᱢ ᱞᱟᱹᱭ ᱠᱮᱫᱟ, ᱥᱟᱱᱛᱟᱲ ᱜᱮ ᱥᱟᱹᱨᱤ, ᱟᱨ ᱥᱟᱱᱛᱟᱲ ᱟᱨᱚ ᱵᱤᱫᱤᱱ ᱨᱮ ᱢᱮᱱᱟᱜ ᱠᱚᱣᱟ, ᱥᱟᱱᱛᱟᱲ ᱟᱨᱚ ᱠᱷᱨᱤᱥᱴᱟᱱ ᱨᱮ ᱢᱮᱱᱟᱜ ᱠᱚᱣᱟ, ᱢᱮᱨᱤ ᱦᱟᱸᱥᱫᱟᱜ ᱛᱟᱠᱚ, ᱦᱮᱸ? ᱦᱳᱭ, ᱦᱳᱭ᱾ ᱟᱨ ᱛᱟᱦᱞᱮ ᱥᱟᱱᱛᱟᱲ ᱟᱨᱚ ᱢᱮᱱᱟᱜ ᱠᱚᱣᱟ ᱦᱤᱱᱫᱩ ᱨᱮ, ᱠᱚᱢᱚᱞᱤ ᱥᱚᱨᱮᱱ ᱛᱟᱠᱚ, ᱥᱟᱱᱛᱟᱲ ᱟᱨᱚ ᱯᱟᱧᱡᱟᱵᱤ ᱫᱷᱚᱨᱚᱢ ᱨᱮ ᱢᱮᱱᱟᱜ ᱠᱚᱣᱟ, ᱥᱟᱱᱛᱟᱲ ᱟᱨᱚ ᱵᱳᱭᱥᱱᱚᱵ, ᱡᱚᱭᱱᱚ, ᱡᱚᱛᱚ ᱨᱮᱠᱚ ᱪᱟᱞᱟᱣ ᱠᱟᱱᱟ᱾ ᱡᱚᱭᱱ ᱨᱮ, ᱵᱳᱫᱷ ᱨᱮ ᱢᱮᱱᱟᱜ ᱠᱚᱣᱟ᱾ ᱦᱮᱸ, ᱡᱚᱛᱚ ᱨᱮ ᱢᱮᱱᱟᱜ ᱠᱚᱣᱟ᱾ ᱡᱮᱢᱚᱱ ᱤᱥᱞᱟᱢ ᱫᱷᱚᱨᱢᱚ ᱨᱮ ᱵᱚᱞᱚ ᱟᱠᱟᱱᱟᱭ ᱢᱨᱤᱛᱩᱧᱡᱚᱭ ᱢᱩᱨᱢᱩ, MLA ᱠᱟᱱᱟ ᱟᱞᱮ ᱱᱚᱣᱟ ᱵᱤᱫᱷᱟᱱ ᱥᱚᱵᱷᱟ ᱨᱟᱭᱯᱩᱨ ᱨᱮᱱ, ᱵᱩᱡᱽ ᱫᱟᱢ? ᱛᱟᱦᱞᱮ ᱡᱚᱛᱚ ᱫᱷᱚᱨᱚᱢ ᱨᱮᱜᱮ ᱠᱚ ᱪᱟᱞᱟᱣ ᱠᱟᱱᱟ ᱠᱚ᱾ ᱛᱟᱦᱞᱮ ᱟᱵᱚ ᱱᱤᱥᱪᱳᱭ ᱟᱵᱚᱣᱟᱜ ᱥᱟᱹᱨᱤ ᱫᱷᱚᱨᱚᱢ ᱨᱮᱱᱟᱜ ᱥᱟᱱᱛᱟᱲ ᱞᱮᱠᱟ ᱠᱟᱛᱮ ᱠᱷᱩᱱᱴᱤ ᱦᱚᱭᱛᱳ ᱵᱟᱝ ᱥᱚᱠᱛᱚᱣᱟ᱾ ᱦᱮᱸ, ᱡᱟᱨ ᱡᱚᱱᱱᱮ ᱛᱮ ᱟᱵᱚ ᱦᱟᱱᱛᱮ ᱱᱟᱛᱮ ᱠᱚ ᱯᱚᱪᱚᱡ ᱚᱰᱚᱠᱚᱜ ᱠᱟᱱᱟ᱾ ᱟᱫᱚ ᱛᱟᱦᱞᱮ ᱥᱟᱨᱱᱟ ᱫᱷᱚᱨᱚᱢ ᱨᱮᱫᱚ ᱵᱚᱸᱜᱟ ᱵᱩᱨᱩ ᱫᱚᱠᱤᱱ ᱦᱩᱭᱩᱜ ᱠᱟᱱᱟ ᱥᱟᱨᱱᱟ ᱢᱟᱭᱟ ᱟᱨ ᱫᱷᱚᱨᱢᱮᱥ᱾ ᱡᱩᱫᱤ ᱥᱟᱨᱱᱟ ᱫᱷᱚᱨᱚᱢ ᱵᱚᱱ ᱚᱞᱟ, ᱛᱟᱦᱞᱮ ᱟᱵᱚ ᱫᱷᱚᱨᱢᱮᱥ ᱟᱨ ᱥᱟᱨᱱᱟ ᱢᱟᱭᱟ ᱯᱨᱚᱪᱟᱨ ᱞᱟᱜᱟᱣ ᱵᱚᱱᱟ᱾ ᱟᱨ ᱫᱷᱚᱨᱚᱢ ᱛᱷᱟᱱ ᱫᱚ ᱡᱟᱦᱮᱨ ᱛᱷᱟᱱ ᱵᱟᱝ ᱚᱞ ᱠᱟᱛᱮ ᱥᱟᱨᱱᱟ ᱥᱛᱷᱚᱞ ᱚᱞ ᱞᱟᱜᱟᱣ ᱵᱚᱱᱟ᱾ ᱥᱟᱱᱛᱟᱲᱟᱜ ᱵᱷᱟᱥᱟ ᱛᱮ ᱱᱚᱜᱼᱚᱭ ᱥᱟᱱᱛᱟᱲ ᱛᱮᱞᱟᱝ ᱨᱚᱲ ᱠᱟᱱᱟ, ᱱᱚᱣᱟ ᱵᱟᱝ ᱢᱮᱱ ᱠᱟᱛᱮ ᱩᱱᱠᱩ ᱢᱩᱱᱰᱟᱹᱨᱤ ᱵᱷᱟᱥᱟ ᱟᱵᱚ ᱨᱚᱲ ᱞᱟᱜᱟᱣ ᱵᱚᱱᱟ᱾ ᱩᱱᱠᱩᱣᱟᱜ ᱢᱤᱫᱴᱮᱡ ᱪᱤᱠᱤ ᱠᱚ ᱚᱰᱚᱠ ᱠᱟᱫᱟ, ᱚᱞ ᱚᱱᱚᱞ ᱥᱠᱨᱤᱯᱴ, ᱵᱩᱡᱽ ᱫᱟᱢ? ᱟᱪᱪᱷᱟ᱾ ᱛᱟᱦᱞᱮ ᱟᱵᱚ ᱩᱱᱫᱚ ᱚᱞ ᱪᱤᱠᱤ ᱛᱮᱦᱚᱸ ᱟᱫᱚ ᱛᱟᱦᱞᱮ ᱱᱚᱣᱟ ᱪᱟᱵᱟᱜ ᱛᱟᱵᱚᱱᱟ᱾ ᱟᱵᱚ ᱡᱟᱦᱟᱸ ᱱᱤᱛᱚᱜ ᱵᱚᱱ ᱢᱟᱨᱟᱝ ᱵᱩᱨᱩ ᱵᱚᱱ ᱢᱮᱱᱫᱟ, ᱥᱟᱹᱨᱤ ᱫᱷᱚᱨᱚᱢ ᱞᱮᱠᱟ ᱠᱟᱛᱮ ᱡᱟᱦᱮᱨ ᱛᱷᱟᱱ ᱵᱚᱱ ᱢᱮᱱᱫᱟ, ᱩᱱᱠᱩ ᱞᱮᱠᱟ ᱠᱟᱛᱮ ᱫᱚ ᱫᱷᱚᱨᱢᱮᱥ ᱟᱨ ᱥᱟᱨᱱᱟ ᱢᱟᱭᱟ ᱢᱮᱱ ᱦᱩᱭᱩᱜᱼᱟ, ᱟᱨ ᱥᱟᱨᱱᱟ ᱥᱛᱷᱚᱞ ᱵᱟ ᱥᱟᱨᱱᱟ ᱢᱚᱱᱫᱤᱨ ᱢᱮᱱ ᱦᱩᱭᱩᱜᱼᱟ᱾ ᱮᱵᱚᱝ ᱟᱵᱚ ᱥᱟᱨᱱᱟ ᱥᱟᱹᱨᱤ ᱫᱷᱚᱨᱚᱢ ᱨᱮᱫᱚ ᱥᱟᱱᱛᱟᱲ ᱥᱟᱱᱛᱟᱲ ᱵᱚᱱ ᱵᱟᱯᱞᱟᱜ ᱠᱟᱱᱟ, ᱠᱤᱱᱛᱩ ᱚᱱᱟ ᱫᱷᱚᱨᱚᱢ ᱨᱮ ᱡᱩᱫᱤ ᱵᱚᱱ ᱥᱟᱯᱳᱨᱴᱟ, ᱟᱜᱟᱢᱤ ᱫᱤᱱ ᱩᱱᱠᱩ 781 ᱜᱳᱥᱴᱤ ᱥᱚᱲᱮ ᱞᱮᱠᱟ ᱵᱚᱱ ᱵᱟᱯᱞᱟᱜᱼᱟ᱾ ᱟᱨ ᱚᱱᱟ ᱫᱷᱚᱨᱚᱢ ᱨᱮᱱ ᱫᱚ, ᱚᱱᱟ ᱥᱟᱨᱱᱟ ᱫᱷᱚᱨᱚᱢ ᱨᱮᱫᱚ ᱥᱟᱱᱛᱟᱲ ᱵᱚᱱ ᱢᱮᱱ ᱮᱫᱟ ᱡᱮ ᱟᱞᱮᱭᱟᱜ ᱫᱷᱚᱨᱚᱢ ᱠᱟᱱᱟ, ᱢᱮᱱᱠᱷᱟᱱ ᱱᱚᱛᱮ ᱵᱚᱱ ᱢᱮᱱᱫᱟ ᱥᱟᱱᱛᱟᱲᱟᱜ ᱫᱷᱚᱨᱚᱢ ᱠᱟᱱᱟ, ᱟᱨ ᱱᱚᱛᱮ ᱫᱚᱵᱚᱱ ᱢᱮᱱᱫᱟ 781 ᱜᱳᱥᱴᱤ ᱟᱹᱫᱤᱵᱟᱹᱥᱤ ᱠᱚᱣᱟᱜ ᱛᱮ ᱥᱟᱨᱱᱟ ᱫᱷᱚᱨᱚᱢ᱾ ᱛᱟᱦᱚᱞᱮ ᱛᱚ ᱚᱸᱰᱮ ᱛᱚ ᱫᱷᱚᱨᱚᱢ ᱞᱮᱠᱟᱛᱮ ᱵᱚᱱ ᱢᱤᱫ ᱞᱮᱱᱠᱷᱟᱱ ᱵᱟᱯᱞᱟ, ᱵᱤᱦᱟᱹ, ᱵᱟᱯᱞᱟ, ᱪᱷᱟᱹᱴᱭᱟᱹᱨ, ᱜᱩᱡᱩᱜ ᱵᱩᱨᱩ ᱡᱚᱛᱚ ᱜᱮᱛᱚ ᱮᱯᱮᱢ ᱪᱟᱯᱟᱞ ᱪᱟᱞᱟᱜᱼᱟ᱾ ᱱᱚᱣᱟ ᱠᱟᱨᱚᱱ ᱜᱮ ᱟᱞᱮ ᱵᱩᱡᱽ ᱵᱟᱲᱟᱭ ᱠᱟᱛᱮ ᱟᱞᱮ ᱯᱚᱥᱪᱤᱢ ᱵᱟᱝᱞᱟ ᱫᱚ ᱛᱤᱥ ᱨᱮᱦᱚᱸ ᱚᱱᱟ ᱠᱳᱰ ᱫᱚ ᱦᱩᱭᱩᱜ ᱢᱟ, ᱢᱩᱸᱰᱟᱹ ᱞᱮᱠᱟ ᱠᱟᱛᱮ ᱚᱱᱟ ᱫᱚᱠᱚ ᱠᱷᱚᱡᱚᱜ ᱠᱟᱱᱟ, ᱢᱮᱱᱠᱷᱟᱱ ᱥᱟᱱᱛᱟᱲ ᱞᱮᱠᱟ ᱠᱟᱛᱮ ᱫᱚ ᱵᱟᱝ ᱠᱚ ᱨᱮᱵᱮᱱ ᱠᱟᱱᱟ᱾ ᱵᱩᱡᱽ ᱫᱟᱢ? ᱟᱪᱪᱷᱟ᱾ ᱦᱮᱸ᱾ ᱟᱪᱪᱷᱟ, ᱟᱹᱞᱤᱧ ᱟᱨ ᱢᱤᱫᱴᱟᱝ ᱞᱤᱧ ᱠᱩᱠᱞᱤ ᱵᱮᱱᱟ᱾ ᱦᱮᱸ᱾ ᱟᱹᱞᱤᱧ ᱡᱟᱦᱟᱸ ᱛᱤᱱᱟᱹᱜ ᱫᱤᱱ ᱠᱷᱚᱱ ᱞᱤᱧ ᱧᱮᱞ ᱟᱹᱜᱩ ᱟᱠᱟᱫᱼᱟ, ᱦᱮᱸ᱾ ᱛᱚ ᱱᱤᱛᱚᱝ ᱫᱷᱟᱹᱵᱤᱡ ᱦᱚᱸ ᱢᱤᱢᱤᱫᱴᱟᱝ ᱡᱟᱭᱜᱟ ᱨᱮᱫᱚ ᱠᱚ ᱚᱱᱟ ᱠᱚ ᱪᱚᱞᱚᱱᱮᱫ ᱜᱮᱭᱟ, ᱵᱮᱵᱷᱟᱨᱮᱫ ᱜᱮᱭᱟ ᱠᱚ᱾ ᱛᱚ ᱢᱤᱫᱴᱟᱝ ᱟᱵᱚ ᱥᱟᱱᱛᱟᱲ ᱥᱚᱢᱟᱡᱽ ᱨᱮ ᱢᱤᱫᱴᱟᱝ ᱜᱤᱫᱽᱨᱟᱹ ᱡᱩᱫᱤ ᱡᱟᱱᱟᱢ ᱮᱱᱟᱭ, ᱱᱟᱣᱟ ᱜᱤᱫᱽᱨᱟᱹ, ᱛᱚ ᱩᱱᱤᱭᱟᱜ ᱵᱚᱦᱚᱜ ᱥᱮᱫ ᱨᱮ ᱥᱟᱨ ᱠᱚ ᱵᱤᱫᱮᱜᱼᱟ᱾ ᱦᱮᱸ᱾ ᱥᱟᱨ ᱠᱚ ᱵᱤᱫᱮᱜᱼᱟ᱾ ᱦᱮᱸ᱾ ᱛᱚ ᱚᱱᱟ ᱫᱚ ᱚᱠᱟ ᱱᱤᱢᱤᱛ ᱛᱮ? ᱚᱱᱟ ᱫᱚ ᱢᱤᱫᱴᱟᱝ ᱚᱱᱟ ᱚᱥᱛᱨᱚ ᱠᱚ ᱫᱚᱦᱚᱭᱟ, ᱥᱩᱫᱷᱩ ᱥᱟᱨ ᱫᱚ ᱵᱟᱝ, ᱠᱟᱹᱴᱟᱹᱨᱤ ᱠᱚ ᱫᱚᱦᱚᱭᱟ, ᱫᱟᱛᱨᱚᱢ ᱠᱚ ᱫᱚᱦᱚᱭᱟ᱾ ᱚᱱᱟ ᱫᱚ ᱦᱩᱭᱩᱜ ᱠᱟᱱᱟ ᱢᱤᱫᱴᱤᱱ ᱟᱵᱚ ᱫᱚ ᱡᱤᱣᱤ ᱢᱟᱱᱮ ᱦᱚᱭ ᱜᱮᱛᱚ ᱡᱤᱣᱤ ᱫᱚ, ᱦᱮᱸ? ᱦᱳᱭ᱾ ᱱᱚᱣᱟ ᱩᱱᱠᱩ ᱜᱤᱫᱽᱨᱟᱹ ᱠᱚ ᱵᱚᱛᱚᱨᱚᱜᱼᱟ᱾ ᱟᱫᱚ ᱚᱱᱟ ᱠᱚ ᱡᱤᱱᱤᱥ ᱫᱚᱦᱚ ᱠᱟᱜ ᱠᱷᱟᱡ ᱫᱚ ᱠᱳᱱᱳ ᱮᱠᱴᱟ ᱥᱟᱯᱟᱵ, ᱚᱱᱟ ᱥᱟᱯᱟᱵ ᱨᱮᱱᱟᱜ ᱢᱤᱫᱴᱤᱡ ᱦᱚᱲᱟᱜ ᱫᱷᱟᱨᱚᱱᱟ ᱛᱟᱦᱮᱱ ᱛᱟᱠᱚᱣᱟ ᱡᱮ ᱚᱱᱟ ᱥᱟᱯᱟᱵ ᱚᱸᱰᱮ ᱛᱟᱦᱮᱸ ᱞᱮᱱᱠᱷᱟᱱ ᱩᱱᱠᱩ ᱡᱮ ᱚᱯᱚ ᱡᱤᱱᱤᱥ, ᱚᱯᱚᱥᱚᱠᱛᱤ, ᱦᱮᱸ? ᱦᱳᱭ, ᱦᱳᱭ᱾ ᱚᱱᱟ ᱠᱚ ᱠᱟᱛᱟᱱᱚᱜᱼᱟ᱾ ᱟᱪᱪᱷᱟ᱾ ᱟᱫᱚ ᱟᱹᱰᱤ ᱦᱚᱲ ᱠᱚ ᱢᱮᱱᱫᱟ, ᱵᱟᱝᱢᱟ ᱱᱚᱣᱟ ᱫᱚ ᱱᱟᱹᱲ ᱠᱚ ᱜᱮᱫᱟ, ᱫᱮᱱᱟ ᱫᱮᱱᱟ ᱥᱟᱨᱱᱟ ᱥᱟᱨᱱᱟ, ᱚᱱᱟᱛᱮ ᱥᱟᱨᱱᱟ ᱫᱷᱚᱨᱚᱢ᱾ ᱟᱨ ᱚᱱᱟ ᱚᱸᱰᱮ ᱡᱟᱦᱟᱸᱢ ᱞᱟᱹᱭ ᱠᱮᱫᱟ, ᱵᱚᱦᱚᱜ ᱥᱮᱫ ᱠᱚ ᱫᱚᱦᱚᱭᱟ, ᱚᱱᱟ ᱦᱚᱛᱮᱡ ᱛᱮ ᱥᱟᱨᱱᱟ ᱫᱷᱚᱨᱚᱢ᱾ ᱟᱫᱚ ᱥᱩᱫᱷᱩ ᱥᱟᱨ ᱢᱚᱛᱚ ᱫᱚ ᱵᱟᱹᱧ ᱧᱮᱞ ᱟᱠᱟᱫ ᱠᱚᱣᱟ᱾ ᱠᱟᱹᱴᱟᱹᱨᱤ ᱠᱚ ᱫᱚᱦᱚᱭᱟ, ᱫᱟᱛᱨᱚᱢ ᱠᱚ ᱫᱚᱦᱚᱭᱟ, ᱴᱮᱸᱜᱚᱡ ᱠᱚ ᱫᱚᱦᱚᱭᱟ, ᱵᱟᱠᱷᱟᱱ ᱥᱟᱨ ᱠᱚ ᱫᱚᱦᱚᱭᱟᱠᱚ᱾ ᱱᱚᱣᱟ ᱫᱚ ᱦᱩᱭᱩᱜ ᱠᱟᱱᱟ ᱡᱟᱦᱟᱸ ᱚᱯᱚᱥᱚᱠᱛᱤ, ᱩᱱᱤ ᱡᱮ ᱱᱟᱣᱟ ᱜᱤᱫᱽᱨᱟᱹᱭ ᱦᱮᱡ ᱟᱠᱟᱱ ᱫᱚ, ᱵᱩᱡᱽ ᱫᱟᱢ? ᱱᱟᱣᱟ ᱜᱤᱫᱽᱨᱟᱹ ᱫᱷᱟᱹᱨᱛᱤ ᱨᱮ ᱦᱮᱡ ᱟᱠᱟᱱ ᱠᱷᱟᱱ ᱱᱚᱣᱟ ᱫᱚ ᱥᱚᱝᱜᱨᱟᱢ ᱨᱮᱱᱟᱜ ᱡᱤᱱᱤᱥ ᱠᱟᱱᱟ, ᱩᱱᱠᱩ ᱛᱩᱞᱩᱡ ᱛᱟᱯᱟᱢ ᱨᱮ ᱫᱟᱲᱮᱜ ᱨᱮᱱᱟᱜ, ᱵᱩᱡᱽ ᱫᱟᱢ? ᱟᱪᱪᱷᱟ᱾ ᱦᱮᱸ, ᱟᱫᱚ ᱚᱱᱟ ᱞᱟᱹᱜᱤᱫ ᱛᱮ ᱚᱱᱟ ᱫᱚᱠᱚ ᱵᱤᱫ ᱟᱠᱚ ᱠᱷᱟᱱ, ᱩᱱᱠᱩ ᱡᱚᱠᱷᱚᱱ ᱚᱯᱚᱥᱚᱠᱛᱤ ᱚᱸᱰᱮ ᱡᱩᱫᱤ ᱦᱤᱡᱩᱜᱼᱟ ᱯᱟᱨᱠᱚᱢ ᱨᱮ, ᱚᱱᱟ ᱵᱚᱛᱚᱨ ᱛᱮᱠᱚ ᱫᱟᱹᱲᱟ᱾ ᱱᱚᱣᱟ ᱢᱤᱫᱴᱮᱡ ᱟᱵᱚᱨᱮᱱ ᱦᱟᱲᱟᱢ ᱦᱟᱯᱲᱟᱢ ᱠᱚᱣᱟᱜ ᱫᱷᱟᱨᱚᱱᱟ, ᱵᱩᱡᱽ ᱫᱟᱢ? ᱵᱤᱥᱣᱟᱥ ᱢᱤᱫᱴᱟᱝ᱾ ᱦᱮᱸ, ᱵᱤᱥᱣᱟᱥ᱾ ᱱᱚᱣᱟ ᱧᱮᱞ ᱢᱮ, ᱡᱮᱢᱚᱱ ᱫᱷᱤᱨᱤ ᱨᱮᱵᱚᱱ ᱵᱚᱸᱜᱟ, ᱱᱮ ᱜᱚᱸᱥᱟᱭ ᱤᱧ ᱮᱢᱟᱢ ᱠᱟᱱᱟ, ᱪᱟᱞᱟᱢ ᱠᱟᱱᱟ, ᱢᱟᱨᱟᱝ ᱵᱩᱨᱩ ᱠᱩᱥᱤᱛᱮ, ᱠᱩᱥᱤᱛᱮ, ᱟᱫᱚ ᱧᱮᱞᱮ ᱠᱟᱱᱟᱢ ᱡᱚᱢ ᱮᱫᱟᱭ? ᱵᱟᱢ ᱧᱮᱞ ᱧᱟᱢ ᱮᱫᱟ? ᱵᱟᱝ᱾ ᱛᱟᱦᱚᱞᱮ ᱫᱷᱟᱨᱚᱱᱟ᱾ ᱦᱮᱸ᱾ ᱟᱫᱚ ᱱᱚᱜᱼᱚ ᱱᱚᱝᱠᱟ ᱠᱟᱨᱚᱱ ᱦᱚᱛᱮᱡ ᱛᱮ ᱟᱵᱚᱣᱟᱜ ᱛᱚᱯᱷᱟᱛ ᱫᱚ ᱱᱚᱣᱟ ᱜᱮ ᱠᱟᱨᱚᱱ ᱫᱚ᱾ ᱟᱨ ᱱᱚᱜᱼᱚᱭ ᱵᱚᱱ ᱧᱮᱞ ᱮᱫᱟ, ᱧᱮᱞ ᱢᱮ, ᱥᱟᱱᱛᱟᱲ ᱥᱟᱨᱱᱟ ᱧᱩᱛᱩᱢ ᱠᱟᱛᱮ ᱦᱚᱸ ᱡᱟᱦᱮᱨ ᱠᱚ ᱵᱚᱸᱜᱟᱜ ᱠᱟᱱᱟ, ᱵᱤᱫᱤ ᱧᱩᱛᱩᱢ ᱠᱟᱛᱮ ᱦᱚᱸᱠᱚ ᱡᱟᱦᱮᱨ ᱠᱚ ᱵᱚᱸᱜᱟᱜ ᱠᱟᱱᱟ, ᱥᱟᱹᱨᱤ ᱧᱩᱛᱩᱢ ᱠᱟᱛᱮ ᱦᱚᱸ᱾ ᱟᱨ ᱱᱤᱛᱚᱜ ᱡᱤᱥᱩ ᱡᱟᱦᱮᱨ ᱠᱚ ᱚᱰᱚᱠ ᱠᱟᱫᱟ, ᱧᱮᱞ ᱠᱟᱫᱟᱢ ᱥᱮ? ᱪᱮᱫ ᱡᱟᱦᱮᱨ? ᱡᱤᱥᱩ ᱡᱟᱦᱮᱨ, ᱦᱟᱱᱮ ᱠᱷᱨᱤᱥᱴᱟᱱ ᱠᱚ᱾ ᱟᱪᱪᱷᱟ, ᱟᱪᱪᱷᱟ᱾ ᱩᱱᱠᱩᱣᱟᱜ ᱢᱟ ᱥᱚᱛᱚᱱᱛᱨᱚ ᱢᱤᱫᱴᱟᱝ ᱡᱟᱦᱮᱨ ᱞᱮᱠᱟ ᱢᱟ ᱵᱚᱸᱜᱟ ᱢᱮᱲ ᱢᱟ ᱵᱟᱹᱱᱩᱜᱼᱟ᱾ ᱦᱮᱸ, ᱩᱱᱠᱩᱣᱟᱜ ᱫᱚ ᱜᱤᱨᱡᱟ ᱢᱮᱱᱟᱜᱼᱟ᱾ ᱜᱤᱨᱡᱟ ᱢᱮᱱᱟᱜᱼᱟ᱾ ᱟᱨ ᱢᱩᱥᱚᱞᱢᱟᱱ ᱠᱚᱣᱟᱜ ᱫᱚ ᱢᱚᱥᱡᱤᱫ᱾ ᱢᱚᱥᱡᱤᱫ ᱟᱨ ᱢᱮᱱᱟᱜᱼᱟ᱾ ᱦᱤᱱᱫᱩ ᱠᱚᱣᱟᱜ ᱫᱚ ᱢᱚᱱᱫᱤᱨ᱾ ᱛᱟᱦᱚᱞᱮ ᱢᱚᱱᱫᱤᱨ, ᱢᱚᱥᱡᱤᱫ, ᱜᱤᱨᱡᱟ ᱢᱟ ᱡᱚᱛᱚ ᱤᱸᱴ ᱵᱟᱹᱞᱤ ᱥᱤᱢᱮᱱᱴ ᱨᱚᱰ ᱛᱮ ᱵᱮᱱᱟᱣ ᱢᱮᱱᱟᱜᱼᱟ᱾ ᱛᱚᱵᱮ? ᱟᱫᱚ ᱚᱱᱟ ᱠᱷᱟᱹᱛᱤᱨ ᱛᱮ ᱟᱵᱚ ᱫᱚ ᱥᱟᱱᱛᱟᱲᱟᱜ ᱡᱚᱛᱚ ᱜᱮ ᱡᱚᱠᱷᱚᱱ ᱟᱹᱨᱤ ᱟᱪᱚᱨᱚᱱ ᱟᱞᱟᱫᱟ, ᱮᱴᱟᱜ ᱟᱹᱫᱤᱵᱟᱹᱥᱤ ᱠᱚ ᱱᱤᱛᱚᱜ ᱯᱚᱨᱡᱚᱱᱛᱚ ᱵᱷᱟᱥᱟ ᱥᱮᱞᱮᱫ ᱵᱟᱠᱚ ᱧᱟᱢ ᱟᱠᱟᱫᱼᱟ᱾ ᱡᱮᱢᱚᱱ ᱢᱩᱱᱰᱟᱹ ᱠᱚ ᱵᱷᱟᱥᱟ ᱵᱟᱝ ᱥᱮᱞᱮᱫ ᱟᱠᱟᱱ ᱛᱟᱠᱚᱣᱟ᱾ ᱮᱴᱟᱜ ᱟᱹᱫᱤᱵᱟᱹᱥᱤ ᱠᱚ, ᱛᱟᱦᱚᱞᱮ ᱟᱵᱚ ᱡᱚᱠᱷᱚᱱ ᱥᱟᱱᱛᱟᱲ, ᱡᱚᱠᱷᱚᱱ ᱥᱟᱱᱛᱟᱲᱤ ᱵᱷᱟᱥᱟ ᱵᱚᱱ ᱟᱱᱫᱳᱞᱚᱱᱟ, ᱩᱱ ᱫᱚ ᱧᱮᱞ ᱢᱮ ᱚᱠᱚᱭ ᱟᱹᱫᱤᱵᱟᱹᱥᱤ ᱦᱚᱸ ᱵᱟᱠᱚ ᱜᱚᱲᱚ ᱟᱠᱟᱫ ᱵᱚᱱᱟ᱾ ᱡᱮ ᱫᱮᱞᱟ ᱱᱚᱣᱟ ᱫᱚ ᱟᱹᱫᱤᱵᱟᱹᱥᱤ ᱠᱚᱣᱟᱜ, ᱥᱟᱱᱛᱟᱲᱟᱜ ᱢᱤᱫᱴᱤᱡ ᱟᱹᱫᱤᱵᱟᱹᱥᱤ ᱢᱩᱫᱽ ᱨᱮᱜᱮ ᱢᱤᱫᱴᱤᱡ ᱥᱟᱱᱛᱟᱲᱟᱜ ᱵᱷᱟᱥᱟ ᱠᱟᱱᱟ, ᱛᱟᱦᱚᱞᱮ ᱟᱵᱚ ᱡᱩᱫᱤ ᱱᱩᱠᱩ ᱵᱚᱱ ᱜᱚᱲᱚ ᱟᱠᱚᱣᱟ, ᱟᱜᱟᱢᱤ ᱫᱤᱱ ᱟᱵᱚᱣᱟᱜ ᱵᱷᱟᱥᱟ ᱠᱚᱨᱮ ᱦᱚᱸᱠᱚ ᱜᱚᱲᱚ ᱵᱚᱱᱟ᱾ ᱩᱠᱩᱨ ᱩᱱᱠᱩ ᱫᱚ ᱢᱟᱱᱚᱵᱤᱠᱚᱛᱟ ᱵᱟᱝ ᱥᱚᱨᱟᱣ ᱟᱠᱟᱱ ᱛᱟᱠᱚᱣᱟ ᱮᱴᱟᱜ ᱟᱹᱫᱤᱵᱟᱹᱥᱤ ᱠᱚ? ᱧᱮᱞ ᱵᱟᱲᱟ ᱠᱟᱜ ᱠᱚᱣᱟᱢ ᱩᱱ ᱥᱚᱢᱚᱭ? ᱵᱟᱝᱜᱮ᱾ ᱛᱟᱦᱚᱞᱮ ᱚᱱᱟ ᱞᱮᱠᱟ ᱠᱟᱛᱮ ᱚᱠᱚᱭ ᱟᱹᱫᱤᱵᱟᱹᱥᱤ ᱚᱠᱟ ᱫᱷᱚᱨᱚᱢᱮ ᱯᱟᱞᱚᱱᱟ, ᱢᱟᱱᱟᱣᱟ, ᱵᱟᱛᱟᱣᱟ, ᱟᱨ ᱚᱠᱟ ᱵᱷᱟᱥᱟ ᱛᱮ ᱨᱚᱲ ᱠᱟᱱᱟᱭ, ᱟᱨ ᱚᱠᱟ ᱞᱤᱯᱤ ᱛᱮᱭ ᱚᱞᱚᱜ ᱯᱟᱲᱦᱟᱜ ᱠᱟᱱᱟ, ᱟᱨ ᱚᱠᱟ ᱢᱟᱱᱮ ᱥᱤᱥᱴᱮᱢ, ᱥᱚᱵᱷᱟᱯᱚᱛᱤ ᱥᱤᱥᱴᱮᱢ ᱥᱮ ᱢᱟᱹᱡᱷᱤ ᱥᱤᱥᱴᱮᱢ ᱥᱮ ᱯᱟᱦᱟᱱ ᱥᱤᱥᱴᱮᱢ ᱛᱮ ᱵᱤᱪᱟᱹᱨ ᱟᱪᱟᱨ ᱠᱚᱭ ᱪᱟᱞᱟᱜ ᱫᱚ, ᱚᱱᱟ ᱫᱚ ᱟᱠᱚᱣᱟᱜ ᱵᱮᱠᱛᱤᱜᱚᱛᱚ ᱵᱮᱯᱟᱨ᱾ ᱢᱮᱱᱠᱷᱟᱱ ᱥᱟᱱᱛᱟᱲ ᱡᱮ ᱱᱩᱱ ᱢᱟᱨᱟᱝ ᱢᱤᱫᱴᱮᱱ ᱥᱚᱛᱚᱱᱛᱨᱚ ᱡᱤᱱᱤᱥ ᱢᱮᱱᱟᱜ ᱛᱟᱵᱚᱱ ᱦᱚᱛᱮᱡ ᱛᱮ ᱟᱞᱮ ᱜᱚᱵᱷᱤᱨ ᱠᱚᱴᱷᱤᱨ ᱜᱚᱵᱮᱥᱚᱱᱟ ᱠᱟᱛᱮ, ᱤᱧ ᱫᱚ ᱥᱟᱹᱨᱤᱭᱟᱜ ᱜᱤᱧ ᱞᱟᱹᱭᱫᱟ᱾ ᱛᱟᱦᱚᱞᱮ ᱢᱮᱱᱟ, ᱟᱢ ᱫᱚ ᱥᱟᱨᱱᱟᱢ ᱵᱤᱨᱳᱫᱷᱤᱛᱟ ᱠᱟᱫᱟ? ᱵᱟᱝ, ᱥᱟᱨᱱᱟ ᱦᱚᱸ ᱢᱤᱫ ᱡᱩᱫᱤ ᱩᱱᱠᱩᱣᱟᱜ ᱢᱩᱸᱰᱟᱹ ᱡᱟᱹᱛᱤᱭᱟᱜ ᱫᱷᱚᱨᱚᱢ ᱠᱟᱱᱟ, ᱟᱵᱚᱨᱮᱱ ᱥᱟᱱᱛᱟᱲ ᱡᱩᱫᱤ ᱩᱱᱠᱩ ᱤᱥᱞᱟᱢ, ᱠᱷᱨᱤᱥᱪᱟᱱ, ᱦᱤᱱᱫᱩ ᱫᱷᱚᱨᱢᱚ ᱨᱮᱠᱚ ᱪᱟᱞᱟᱣ ᱟᱠᱟᱱ ᱛᱟᱵᱚᱱᱟ, ᱟᱵᱚᱨᱮᱱ ᱥᱟᱱᱛᱟᱲ ᱠᱚ ᱚᱱᱠᱟᱜᱮ ᱡᱩᱫᱤ ᱢᱩᱸᱰᱟᱹ ᱥᱟᱨᱱᱟ ᱫᱷᱚᱨᱚᱢ ᱨᱮ ᱪᱟᱞᱟᱣ ᱠᱟᱛᱮ ᱟᱵᱚᱨᱮᱱ ᱥᱟᱱᱛᱟᱲ ᱵᱚᱭᱦᱟ ᱠᱚ ᱡᱩᱫᱤ ᱱᱟᱯᱟᱭ ᱛᱟᱦᱮᱱ ᱠᱷᱟᱱ, ᱛᱟᱦᱮᱱ ᱯᱮ, ᱚᱱᱟ ᱫᱚ ᱟᱯᱚᱛᱛᱤ ᱫᱚ ᱵᱟᱹᱱᱩᱜᱼᱟ᱾ ᱢᱮᱱᱠᱷᱟᱱ ᱫᱷᱚᱨᱚᱢ ᱛᱚ ᱜᱚᱢᱠᱮ ᱱᱚᱝᱠᱟ ᱫᱚ ᱚᱫᱷᱤᱠᱟᱨ ᱵᱟᱭ ᱮᱢ ᱠᱟᱫᱮᱭᱟ ᱡᱮ ᱤᱧᱤᱧ ᱥᱟᱹᱨᱤ ᱫᱷᱚᱨᱚᱢᱮᱫ ᱠᱷᱟᱱ, ᱟᱢ ᱡᱟᱦᱟᱸ ᱫᱷᱚᱨᱚᱢ ᱛᱮᱢ ᱧᱩᱛᱩᱢ ᱠᱟᱛᱮᱢ ᱯᱟᱞᱚᱱᱮᱫ ᱠᱷᱟᱱ, ᱟᱢᱤᱧ ᱜᱩᱛᱩ ᱵᱟᱲᱟ ᱢᱮᱭᱟ, ᱤᱧᱟᱹᱜ ᱥᱟᱹᱨᱤ ᱫᱷᱚᱨᱚᱢ ᱨᱮ ᱵᱟᱢ ᱦᱮᱡ ᱞᱮᱱᱠᱷᱟᱱ ᱤᱧ ᱫᱟᱞ ᱢᱤᱭᱟᱹᱧ, ᱛᱚᱞ ᱢᱤᱭᱟᱹᱧ, ᱵᱟᱲ ᱢᱤᱭᱟᱹᱧ, ᱱᱚᱣᱟ ᱛᱚ ᱟᱨ ᱴᱷᱤᱠ ᱵᱟᱝ ᱠᱟᱱᱟ ᱥᱮ᱾ ᱦᱮᱸ᱾ ᱟᱫᱚ ᱱᱤᱛᱚᱜ ᱡᱩᱫᱤ ᱱᱤᱥᱪᱚᱭ ᱡᱟᱹᱱᱤᱡ ᱠᱤᱪᱷᱩᱴᱟ ᱫᱚᱧ ᱵᱩᱡᱽ ᱦᱚᱪᱚ ᱫᱟᱲᱮᱭᱟᱜ ᱢᱮ ᱡᱮ ᱥᱟᱹᱨᱤ ᱥᱟᱨᱱᱟ ᱨᱮᱱᱟᱜ ᱛᱚᱯᱷᱟᱛ ᱠᱚᱫᱚ᱾ ᱦᱳᱭ, ᱦᱳᱭ᱾ ᱱᱚᱣᱟ ᱜᱤᱧ ᱵᱟᱲᱟᱭ ᱦᱚᱪᱚ ᱞᱟᱹᱜᱤᱫ ᱛᱮ ᱟᱹᱵᱤᱱ ᱴᱷᱮᱱ ᱤᱧ ᱯᱷᱳᱱ ᱠᱮᱫ ᱛᱮ ᱦᱟᱯᱮ ᱥᱮᱧ ᱢᱮᱱᱮᱫᱼᱟ, ᱚᱱᱠᱟ ᱨᱟᱯᱟᱪᱟᱜ ᱨᱟᱯᱟᱪᱟᱜ ᱛᱤᱱᱟᱹᱜ ᱫᱤᱱ ᱵᱚᱱ ᱛᱟᱦᱮᱱᱟ, ᱢᱤᱫᱴᱟᱝ ᱛᱚ ᱥᱚᱛᱚᱱᱛᱨᱚ ᱢᱤᱫᱴᱟᱝ ᱥᱟᱶᱛᱟ, ᱦᱳᱭ, ᱥᱟᱶᱛᱟ ᱦᱚᱯᱚᱱ ᱠᱟᱱ ᱜᱮᱭᱟ ᱵᱚᱱ ᱡᱮᱛᱮ ᱜᱮ᱾ ᱚᱠᱟ ᱰᱟᱦᱟᱨ ᱛᱮᱵᱚᱱ ᱛᱟᱲᱟᱢ ᱠᱷᱟᱱ ᱟᱵᱚ ᱢᱤᱫ ᱫᱤᱱ ᱦᱤᱞᱳᱜ ᱟᱫᱚ ᱱᱤᱛᱚᱜ ᱫᱚ ᱢᱤᱫᱴᱟᱝ ᱜᱮ ᱥᱟᱹᱨᱤ ᱰᱟᱦᱟᱨ ᱛᱮ ᱛᱟᱲᱟᱢ ᱦᱩᱭᱩᱜᱼᱟ᱾ ᱥᱟᱹᱨᱤ ᱧᱩᱛᱩᱢ ᱛᱮ ᱥᱟᱹᱨᱤ ᱠᱟᱹᱢᱤ ᱢᱮ, ᱥᱟᱹᱨᱤ ᱨᱚᱲ ᱢᱮ, ᱥᱟᱹᱨᱤ ᱥᱟᱱᱛᱟᱲ ᱞᱮᱠᱟ ᱠᱟᱛᱮ ᱟᱹᱨᱤ ᱟᱪᱚᱨ ᱥᱟᱵ ᱠᱟᱛᱮ ᱛᱟᱲᱟᱢ ᱢᱮ᱾ ᱵᱟᱝᱠᱷᱟᱱ ᱡᱩᱫᱤ ᱟᱹᱰᱤ ᱨᱚᱠᱚᱢ ᱫᱷᱚᱨᱚᱢ ᱧᱩᱛᱩᱢ ᱛᱮᱢ ᱛᱟᱲᱟᱢᱟ, ᱛᱟᱦᱚᱞᱮ ᱥᱟᱱᱛᱟᱲ ᱠᱤ ᱤᱥᱟᱹᱭ, ᱠᱷᱨᱤᱥᱪᱟᱱ, ᱡᱤᱥᱩ, ᱦᱮᱸ, ᱡᱚᱛᱚ ᱫᱷᱚᱨᱚᱢ ᱨᱮᱠᱚ ᱪᱟᱞᱟᱣ ᱠᱟᱱᱟ, ᱚᱠᱚᱭ ᱦᱚᱸ ᱵᱟᱢ ᱟᱹᱜᱩ ᱫᱟᱲᱮᱭᱟᱭᱟ᱾ ᱡᱮᱴᱩᱠᱩ ᱟᱵᱚ ᱥᱟᱨᱮᱡ ᱢᱮᱱᱟᱜ ᱵᱚᱱᱟ ᱥᱟᱱᱛᱟᱲ ᱞᱮᱠᱟ ᱠᱟᱛᱮ ᱨᱚᱲ ᱟᱹᱨᱤ ᱨᱮ, ᱫᱷᱚᱨᱚᱢ ᱟᱹᱨᱤ ᱨᱮ, ᱥᱟᱹᱨᱤ ᱟᱹᱨᱤ ᱨᱮ, ᱦᱮᱸ, ᱚᱞᱚᱜ ᱟᱹᱨᱤ ᱨᱮ, ᱢᱟᱹᱡᱷᱤ ᱟᱹᱨᱤ ᱨᱮ, ᱦᱮᱸ, ᱱᱚᱣᱟ ᱠᱚᱛᱮ ᱡᱩᱫᱤ ᱢᱟᱨᱟᱝ ᱵᱩᱨᱩ ᱡᱟᱦᱮᱨ ᱟᱭᱳ ᱧᱩᱛᱩᱢ ᱠᱟᱛᱮ ᱡᱩᱫᱤ ᱡᱟᱦᱮᱨ ᱨᱮ ᱥᱟᱹᱨᱤ ᱥᱟᱹᱨᱤ ᱵᱚᱸᱜᱟ ᱛᱟᱞᱟᱛᱮ ᱵᱟᱵᱚᱱ ᱢᱤᱫᱚᱜᱼᱟ, ᱥᱟᱹᱨᱤ ᱨᱚᱲ ᱨᱮ, ᱥᱟᱹᱨᱤ ᱠᱟᱹᱢᱤ ᱨᱮ, ᱛᱟᱦᱚᱞᱮ ᱠᱤᱱᱛᱩ ᱟᱫᱚ ᱡᱟᱭᱡᱩᱜᱽ ᱨᱮᱦᱚᱸ ᱵᱟᱵᱚᱱ ᱡᱩᱢᱤᱫ ᱫᱟᱲᱮᱭᱟᱜᱼᱟ᱾ ᱚᱱᱟ ᱠᱷᱚᱸᱰ ᱵᱚᱸᱜᱟ ᱵᱩᱨᱩ ᱪᱮᱫ ᱞᱮᱠᱟ, ᱱᱩᱭ ᱫᱚ ᱴᱩᱰᱩ ᱠᱷᱚᱸᱰ, ᱱᱩᱭ ᱫᱚ ᱦᱮᱢᱵᱨᱚᱢ ᱠᱷᱚᱸᱰ, ᱚᱱᱠᱟ ᱜᱮ ᱠᱷᱚᱸᱰ ᱠᱷᱚᱸᱰ ᱛᱮᱵᱚᱱ ᱞᱚᱸᱰ ᱵᱷᱚᱸᱰ ᱪᱟᱵᱟᱜᱼᱟ, ᱵᱩᱡᱽ ᱫᱟᱢ? ᱦᱮᱸ᱾ ᱦᱳᱭ ᱛᱚ, ᱚᱱᱟ ᱢᱟ ᱟᱵᱚ ᱪᱮᱛᱟᱱ ᱨᱮᱜᱮ ᱚᱱᱟ ᱠᱚᱫᱚ᱾ ᱦᱮᱸ, ᱦᱮᱸ, ᱦᱮᱸ᱾ ᱟᱫᱚᱢ ᱧᱮᱞ ᱟᱵᱚ ᱠᱚ ᱱᱤᱛᱚᱜ ᱩᱱᱤ ᱢᱟ, ᱱᱤᱛᱚᱜ ᱢᱟ ᱟᱨᱚ ᱜᱚᱢᱠᱮ ᱟᱨᱚ ᱟᱹᱫᱤᱵᱟᱹᱥᱤ ᱫᱷᱚᱨᱚᱢ ᱠᱚ ᱠᱷᱚᱡᱚᱜ ᱠᱟᱱᱟ, ᱧᱮᱞ ᱠᱟᱫᱟᱢ ᱥᱮ? ᱟᱹᱫᱤᱵᱟᱹᱥᱤ ᱫᱷᱚᱨᱚᱢ? ᱦᱮᱸ᱾ ᱟᱹᱫᱤᱵᱟᱹᱥᱤ ᱫᱷᱚᱨᱚᱢ ᱠᱚ ᱠᱷᱚᱡᱚᱜ ᱠᱟᱱᱟ, ᱥᱟᱨᱱᱟ ᱫᱷᱚᱨᱚᱢ ᱠᱚ ᱠᱷᱚᱡᱚᱜ ᱠᱟᱱᱟ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ, ᱛᱟᱨᱯᱚᱨᱮ ᱵᱤᱫᱤᱱ ᱫᱷᱚᱨᱚᱢ, ᱟᱨᱚ ᱥᱟᱯᱷᱟ ᱫᱷᱚᱨᱚᱢ, ᱥᱟᱯᱷᱟ᱾ ᱟᱪᱪᱷᱟ, ᱟᱪᱪᱷᱟ᱾ ᱫᱚᱢᱮ ᱢᱟᱹᱭᱞᱟᱹ ᱠᱚᱜᱼᱟ ᱥᱮ, ᱚᱱᱟ ᱦᱚᱸ ᱧᱮᱞ ᱢᱮ, ᱤᱭᱩᱴᱩᱵᱽ ᱨᱮᱠᱚ ᱟᱲᱟᱜ ᱠᱟᱫᱟ ᱥᱟᱯᱷᱟ ᱫᱷᱚᱨᱚᱢ, ᱤᱧ ᱦᱚᱸ ᱵᱟᱹᱧ ᱵᱟᱲᱟᱭ ᱠᱟᱱ ᱛᱟᱦᱮᱱᱟ᱾ ᱤᱭᱩᱴᱩᱵᱽ ᱠᱚᱨᱮ ᱟᱹᱞᱤᱧ ᱦᱚᱸᱞᱤᱧ ᱧᱮᱞ ᱵᱟᱲᱟᱭᱮᱫ ᱜᱮᱭᱟ, ᱚᱱᱟᱛᱮ ᱟᱹᱞᱤᱧᱟᱜ ᱢᱚᱱᱮ ᱠᱚᱦᱚᱸ ᱠᱷᱟᱹᱞᱤ ᱦᱤᱨᱤᱡ ᱯᱟᱹᱥᱤᱨ ᱜᱮᱞᱤᱧ ᱵᱩᱡᱷᱟᱹᱣ ᱠᱮᱜᱼᱟ᱾ ᱤᱧ ᱫᱚᱧ ᱜᱚᱴᱟ ᱴᱷᱤᱠ ᱠᱟᱫᱟ, ᱚᱠᱚᱭᱮ ᱢᱟᱱᱟᱣ ᱵᱟᱛᱟᱣᱟ ᱵᱟᱭ ᱵᱟᱛᱟᱣᱟ ᱚᱱᱟ ᱫᱚ ᱟᱠᱚᱣᱟᱜ ᱵᱮᱯᱟᱨ᱾ ᱢᱮᱱᱠᱷᱟᱱ ᱤᱧ ᱫᱚ ᱛᱚᱵᱮ ᱥᱟᱱᱛᱟᱲ ᱞᱮᱠᱟ ᱠᱟᱛᱮ ᱡᱩᱫᱤ ᱟᱵᱚ ᱵᱚᱱ ᱞᱟᱦᱟᱜᱼᱟ, ᱥᱟᱱᱛᱟᱲ ᱞᱮᱠᱟᱛᱮ ᱥᱟᱹᱨᱤ ᱠᱳᱰ ᱵᱚᱱ ᱧᱟᱢ ᱜᱮᱭᱟ, ᱱᱚᱣᱟ ᱫᱚ ᱮᱠᱫᱚᱢ 100%᱾ ᱟᱨ ᱥᱟᱨᱱᱟ ᱡᱩᱫᱤ ᱠᱚ ᱧᱟᱢ ᱠᱷᱟᱱ ᱢᱩᱸᱰᱟᱹ ᱞᱮᱠᱟ ᱠᱟᱛᱮ, ᱠᱤᱱᱛᱩ ᱡᱚᱛᱚ ᱟᱹᱫᱤᱵᱟᱹᱥᱤ ᱞᱮᱠᱟ ᱠᱟᱛᱮ ᱥᱟᱨᱱᱟ ᱠᱳᱰ ᱵᱟᱭ ᱮᱢᱚᱜᱼᱟ᱾ ᱡᱟᱦᱟᱸ ᱛᱤᱱᱟᱹᱜ ᱠᱚ ᱚᱞ ᱦᱚᱪᱚ᱾ ᱪᱮᱫᱟᱜ ᱤᱧ ᱞᱟᱹᱭᱟᱢ ᱠᱟᱱᱟ? ᱡᱩᱫᱤ ᱡᱚᱛᱚ 781 ᱜᱳᱥᱴᱤ ᱧᱩᱛᱩᱢ ᱛᱮ ᱡᱩᱫᱤ ᱟᱹᱫᱤᱵᱟᱹᱥᱤ ᱥᱟᱨᱱᱟᱭ ᱠᱳᱰ ᱮ ᱮᱢ ᱠᱮᱫᱟ, ᱦᱤᱱᱫᱩ ᱨᱟᱥᱴᱨᱚ ᱨᱮ ᱧᱮᱞ ᱫᱟᱭ ᱛᱚ ᱟᱹᱫᱤᱵᱟᱹᱥᱤ ᱠᱚ ᱟᱛᱮ ᱜᱮᱛᱚ ᱦᱤᱱᱫᱩ ᱥᱚᱝᱠᱷᱟ ᱜᱚᱨᱤᱥᱴᱷᱚᱛᱟ ᱢᱮᱱᱟᱜ ᱠᱚᱣᱟ᱾ ᱛᱟᱦᱞᱮ ᱩᱱ ᱛᱚ ᱩᱱᱠᱩ ᱟᱹᱫᱤᱵᱟᱹᱥᱤ ᱛᱚ ᱡᱚᱛᱚ ᱱᱚᱛᱮ ᱥᱟᱨᱱᱟ ᱥᱮᱫ ᱠᱚ ᱵᱚᱞᱚᱜᱼᱟ, ᱛᱟᱦᱞᱮ ᱦᱤᱱᱫᱩ ᱥᱮᱫ ᱛᱚ ᱦᱚᱲ ᱵᱟᱠᱚ ᱛᱟᱦᱮᱱᱟ ᱛᱚ᱾ ᱟᱨ ᱥᱟᱹᱨᱤ ᱫᱚᱭ ᱢᱮᱱᱟ, ᱩᱱᱤ ᱵᱟᱲᱟᱭᱟ ᱡᱮ ᱥᱟᱱᱛᱟᱲ ᱢᱚᱛᱚ ᱥᱟᱹᱨᱤ ᱠᱚ ᱠᱷᱚᱡᱚᱜ ᱠᱟᱱᱟ ᱛᱚ, ᱛᱟᱦᱞᱮ ᱦᱟᱱᱠᱩ ᱫᱚ ᱵᱟᱠᱚ ᱵᱷᱟᱜᱚᱜᱼᱟ, ᱵᱩᱡᱽ ᱫᱟᱢ? ᱦᱳᱭ, ᱦᱳᱭ᱾ ᱮᱴᱟᱜ ᱟᱹᱫᱤᱵᱟᱹᱥᱤ ᱠᱚ ᱵᱟᱠᱚ ᱵᱷᱟᱜᱚᱜᱼᱟ, ᱱᱚᱣᱟ ᱠᱟᱨᱚᱱ ᱛᱮ ᱮᱢ ᱨᱮᱱᱟᱜ 100% ᱜᱮ ᱪᱟᱱᱥ ᱢᱮᱱᱟᱜᱼᱟ᱾ ᱟᱪᱪᱷᱟ᱾ ᱟᱫᱚ ᱱᱚᱜᱼᱚ ᱱᱟ ᱠᱚᱜᱮ᱾ ᱟᱹᱵᱤᱱ ᱫᱚ ᱜᱚᱢᱠᱮ ᱪᱤᱞᱤ ᱯᱟᱹᱨᱤᱥ ᱠᱟᱱᱟ ᱵᱤᱱ? ᱤᱧ ᱫᱚ ᱦᱮᱢᱵᱨᱚᱢ᱾ ᱦᱮᱢᱵᱨᱚᱢ ᱠᱟᱱᱟ ᱵᱤᱱ᱾ ᱟᱢᱟᱜ ᱧᱩᱛᱩᱢ ᱫᱚ ᱦᱟᱸᱜ ᱪᱮᱫ ᱪᱚᱢ ᱞᱟᱹᱭ ᱠᱮᱫ? ᱩᱫᱚᱭ ᱢᱩᱨᱢᱩ᱾ ᱚ, ᱩᱫᱚᱭ ᱢᱟᱹᱡᱷᱤ ᱨᱟᱠᱟᱵ ᱠᱟᱱ ᱛᱟᱢᱟ, ᱩᱫᱚᱭ ᱢᱟᱹᱡᱷᱤ᱾ ᱦᱳᱭ, ᱢᱟᱹᱡᱷᱤ ᱫᱚ ᱱᱚᱝᱠᱟ ᱜᱮ ᱯᱟᱹᱦᱤᱞ ᱠᱷᱚᱱ ᱜᱮ ᱟᱞᱮᱭᱟᱜ ᱚᱱᱟ ᱯᱟᱴᱟ ᱠᱚᱨᱮ, ᱴᱤᱠᱚᱴ ᱠᱚᱨᱮ, ᱮᱢᱟᱱ ᱠᱚᱨᱮ ᱢᱟᱹᱡᱷᱤ ᱜᱮ ᱢᱮᱱᱟᱜᱼᱟ ᱛᱚ, ᱯᱟᱹᱦᱤᱞ ᱜᱚᱲᱚᱢ ᱦᱟᱲᱟᱢ ᱠᱷᱚᱱ ᱵᱟᱵᱟ ᱠᱚᱦᱚᱸ᱾ ᱟᱫᱚ ᱟᱞᱮ ᱫᱚ ᱯᱟᱹᱨᱤᱥ ᱫᱚ ᱛᱟᱞᱮ ᱢᱩᱨᱢᱩ ᱠᱟᱱᱟ᱾ ᱚ, ᱟᱞᱮ ᱦᱚᱸᱛᱚ ᱢᱟᱹᱡᱷᱤ ᱞᱮ ᱚᱞᱚᱜ ᱠᱟᱱ ᱛᱟᱦᱮᱱᱟ᱾ ᱟᱪᱪᱷᱟ᱾ ᱟᱞᱮ ᱫᱚ 1984, 83, 85 ᱥᱟᱞ ᱥᱮ ᱢᱤᱫᱴᱤᱡ ᱞᱮ ᱢᱤᱴᱤᱝ ᱵᱟᱲᱟ ᱠᱮᱫᱟ᱾ ᱟᱪᱪᱷᱟ᱾ ᱡᱮ ᱟᱫᱚ ᱢᱟᱹᱡᱷᱤ ᱵᱟᱵᱚᱱ ᱚᱞᱚᱜᱼᱟ, ᱱᱮᱛᱟᱨ ᱫᱚ ᱦᱮᱢᱵᱨᱚᱢ, ᱴᱩᱰᱩ, ᱢᱟᱱᱰᱤ, ᱵᱮᱥᱨᱟ ᱱᱚᱣᱟ ᱠᱚᱵᱚᱱ ᱚᱞᱚᱜᱼᱟ᱾ ᱟᱫᱚ ᱚᱱᱟ ᱵᱷᱳᱴᱟᱨ ᱠᱟᱨᱰ ᱠᱚᱨᱮ ᱞᱮ ᱥᱚᱝᱥᱳᱫᱷᱚᱱ ᱵᱟᱲᱟ ᱦᱚᱪᱚ ᱠᱮᱫᱟ᱾ ᱦᱮᱸ, ᱱᱮᱛᱟᱨ ᱫᱚ ᱚᱱᱟ ᱢᱟᱹᱡᱷᱤ ᱡᱩᱫᱤ ᱯᱚᱫᱚᱵᱮᱢ ᱪᱮᱧᱡᱟ, ᱛᱟᱦᱚᱞᱮ ᱟᱢ ᱫᱚ ᱮᱯᱷᱤᱰᱮᱵᱷᱤᱴ ᱦᱩᱭᱩᱜ ᱛᱟᱢᱟ ᱠᱳᱨᱴ ᱨᱮ, ᱡᱮᱭ ᱢᱟᱹᱡᱷᱤ ᱥᱮᱭ ᱢᱩᱨᱢᱩ᱾ ᱵᱟᱠᱷᱟᱱ ᱢᱟᱲᱟᱝ ᱟᱞᱮ ᱦᱚᱸ ᱡᱚᱛᱚ ᱮᱠ ᱥᱟᱞᱟ ᱢᱟᱹᱡᱷᱤ ᱛᱮ ᱥᱚᱵ ᱥᱟᱞᱟ ᱢᱟᱹᱡᱷᱤ ᱞᱮ ᱛᱟᱦᱮᱸ ᱞᱮᱱᱟ, ᱵᱩᱡᱽ ᱫᱟᱢ? ᱦᱳᱭ, ᱦᱳᱭ᱾ ᱟᱫᱚ ᱱᱤᱛᱚᱜ ᱫᱚ ᱚᱱᱮ ᱚᱱᱠᱟ ᱠᱟᱛᱮ ᱡᱚᱛᱚ ᱟᱫᱚ ᱢᱩᱨᱢᱩ, ᱴᱩᱰᱩ ᱱᱚᱣᱟ ᱠᱚᱞᱮ ᱚᱞ ᱦᱚᱪᱚ ᱠᱟᱛᱮ ᱟᱫᱚ ᱱᱮᱛᱟᱨ ᱫᱚ ᱢᱤᱫ ᱯᱤᱲᱦᱤ ᱞᱮᱠᱟ ᱦᱩᱭᱱᱟ ᱛᱚ, ᱦᱮᱸ᱾ ᱟᱫᱚ ᱱᱤᱛᱚᱜ ᱫᱚ ᱟᱞᱮ ᱫᱚ ᱚᱱᱟ ᱢᱟᱹᱡᱷᱤ ᱫᱚ ᱢᱟᱲᱟᱝ ᱥᱮᱱᱟᱜ ᱡᱩᱫᱤ ᱟᱞᱮ ᱨᱮᱱ ᱟᱭᱳ ᱵᱟᱵᱟᱣᱟᱜ ᱫᱚᱞᱤᱞ ᱠᱚ ᱮᱢᱟᱱ ᱠᱚᱢ ᱧᱮᱞᱟ, ᱚᱸᱰᱮ ᱫᱚ ᱢᱟᱹᱡᱷᱤ ᱢᱮᱱᱟᱜᱼᱟ, ᱢᱟᱹᱡᱷᱤ ᱢᱮᱡᱷᱟᱱ᱾ ᱠᱩᱲᱤ ᱠᱚᱫᱚ ᱠᱚ ᱢᱮᱛᱟ ᱠᱚᱣᱟ ᱢᱮᱡᱷᱟᱱ ᱟᱨ ᱠᱚᱲᱟ ᱠᱚᱫᱚ ᱢᱟᱹᱡᱷᱤ᱾ ᱢᱟᱹᱡᱷᱤ᱾ ᱦᱮᱸ, ᱟᱪᱪᱷᱟ᱾ ᱚᱱᱠᱟ ᱚᱞᱚᱜ ᱠᱟᱱ ᱛᱟᱦᱮᱱᱟ᱾ ᱛᱚ ᱡᱟᱠ ᱜᱚᱢᱠᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱱᱟᱯᱟᱭ ᱞᱟᱹᱜᱤᱫ ᱜᱮ ᱟᱹᱵᱤᱱ ᱴᱷᱮᱱ ᱞᱤᱧ ᱟᱹᱰᱤ ᱜᱟᱱ ᱞᱤᱧ ᱪᱮᱫ ᱮᱱᱟ, ᱟᱹᱰᱤ ᱜᱟᱱ ᱞᱤᱧ ᱵᱟᱰᱟᱭ ᱠᱮᱜᱼᱟ᱾ ᱟᱨ ᱟᱜᱟᱢ ᱨᱮᱦᱚᱸ ᱟᱹᱰᱤ ᱜᱟᱱ ᱵᱟᱰᱟᱭ ᱨᱮᱭᱟᱜ ᱛᱟᱹᱞᱤᱧ ᱤᱪᱪᱷᱟᱹ ᱛᱟᱦᱮᱸ ᱠᱟᱱᱟ, ᱡᱟᱦᱟᱸ ᱜᱚᱢᱠᱮ ᱟᱹᱞᱤᱧ ᱟᱹᱵᱤᱱᱟᱜ ᱢᱚᱪᱟ ᱠᱷᱚᱱ ᱟᱹᱰᱤ ᱟᱹᱰᱤ ᱥᱟᱨᱦᱟᱣ᱾ ᱦᱮᱸ, ᱟᱨ ᱢᱤᱫᱴᱮᱡ ᱢᱩᱪᱟᱹᱫ ᱨᱤᱧ ᱞᱟᱹᱭᱟᱢ ᱠᱟᱱᱟ, ᱟᱨᱞᱟᱝ ᱢᱩᱪᱟᱹᱫᱟ᱾ ᱟᱪᱪᱷᱟ᱾ ᱦᱮᱸ, ᱢᱤᱫᱴᱟᱝ ᱠᱟᱬᱟ ᱦᱚᱲ ᱦᱟᱲᱟᱢ ᱜᱮᱭᱟᱭ, ᱩᱱᱤ ᱢᱮᱫ ᱛᱮᱫᱚ ᱵᱟᱭ ᱧᱮᱧᱮᱞᱟ᱾ ᱟᱪᱪᱷᱟ᱾ ᱟᱫᱚ ᱵᱟᱭ ᱧᱮᱧᱮᱞ ᱠᱷᱟᱱ ᱫᱚᱢᱮ ᱥᱚᱠ ᱢᱮᱱᱟᱜ ᱛᱟᱭᱟ ᱡᱮ ᱤᱧ ᱦᱟᱹᱛᱤᱧ ᱧᱮᱞ ᱠᱚᱣᱟ᱾ ᱟᱪᱪᱷᱟ, ᱟᱪᱪᱷᱟ᱾ ᱟᱫᱚ ᱠᱚ ᱢᱮᱛᱟ ᱠᱚ ᱠᱟᱱᱟ, ᱤᱭᱟᱹ ᱜᱚᱲᱚᱢ, ᱡᱟᱦᱟᱸ ᱛᱤᱥ ᱱᱚᱛᱮ ᱦᱟᱹᱛᱤ ᱠᱚ ᱟᱹᱜᱩ ᱞᱮᱠᱷᱟᱡ ᱤᱧ ᱚᱰᱚᱠᱤᱧ ᱯᱮ, ᱧᱮᱞᱮ ᱠᱚᱣᱟᱹᱧ, ᱧᱮᱞ ᱠᱚᱣᱟᱹᱧ᱾ ᱦᱮᱸ, ᱦᱮᱸ᱾ ᱟᱫᱚ ᱢᱮᱫ ᱜᱮ ᱵᱟᱹᱱᱩᱜ ᱛᱟᱭᱟ, ᱟᱫᱚ ᱚᱠᱟᱨᱮ ᱧᱮᱞ ᱠᱚᱣᱟᱭ? ᱪᱤᱠᱟᱹᱛᱮ ᱧᱮᱞ ᱠᱚᱣᱟᱭ? ᱟᱫᱚ ᱟᱜᱷᱟᱲ ᱵᱚᱸᱜᱟ ᱩᱱᱠᱩ ᱯᱩᱥᱟᱹ ᱦᱟᱹᱛᱤ ᱠᱚ ᱟᱹᱜᱩ ᱠᱮᱫ ᱠᱚᱣᱟ, ᱚᱱᱟ ᱟᱹᱛᱩ ᱟᱹᱛᱩ ᱠᱚ ᱫᱟᱬᱟᱱᱟ᱾ ᱦᱮᱸ᱾ ᱩᱱ ᱥᱚᱢᱚᱭ ᱠᱚ ᱢᱮᱛᱟᱭᱟ, "ᱮ ᱫᱟᱫᱩ, ᱦᱟᱹᱛᱤ ᱠᱚ ᱟᱹᱜᱩ ᱠᱟᱫᱮᱭᱟᱢ, ᱧᱮᱞᱮᱭᱟ?" ᱦᱮᱸ᱾ ᱟᱫᱚ ᱢᱮᱱᱫᱟ, "ᱦᱮᱸ, ᱦᱮᱸ, ᱪᱚᱧ ᱧᱮᱞᱮᱭᱟ, ᱤᱧ ᱥᱟᱵ ᱚᱰᱚᱠᱤᱧ ᱯᱮ᱾" ᱟᱫᱚ ᱥᱟᱵ ᱚᱰᱚᱠ ᱠᱮᱫᱮᱭᱟ ᱠᱚ᱾ ᱢᱮᱫ ᱛᱮᱢᱟ ᱵᱟᱭ ᱧᱮᱧᱮᱞ, ᱠᱟᱬᱟ ᱜᱮᱭᱟ᱾ ᱦᱳᱭ, ᱟᱫᱚ ᱠᱟᱬᱟ ᱦᱚᱲ ᱫᱚ ᱟᱫᱚ ᱦᱟᱹᱛᱤ ᱦᱟᱹᱛᱲᱟᱹᱣ ᱠᱟᱛᱮ ᱧᱮᱞᱮ ᱠᱟᱱᱟ᱾ ᱟᱪᱪᱷᱟ᱾ ᱟᱫᱚ ᱦᱟᱹᱛᱲᱟᱹᱣ ᱠᱟᱱᱟᱭ, ᱡᱟᱸᱜᱟ ᱨᱮ ᱦᱟᱹᱛᱲᱟᱹᱣ ᱠᱟᱫᱮᱭᱟᱭ᱾ ᱩᱱ ᱥᱚᱢᱚᱭ ᱠᱚ ᱠᱩᱞᱤ ᱠᱟᱱᱟ, "ᱦᱮᱸ ᱫᱟᱫᱟ, ᱦᱟᱹᱛᱤ ᱪᱮᱫ ᱞᱮᱠᱟᱱᱟᱭ?" ᱢᱮᱱᱫᱟᱭ, "ᱛᱷᱚᱢᱵᱟ ᱞᱮᱠᱟᱱᱟᱭ᱾" ᱦᱳᱭ, ᱦᱳᱭ᱾ ᱛᱟᱨᱯᱚᱨ ᱦᱟᱹᱛᱲᱟᱹᱣ ᱦᱟᱹᱛᱲᱟᱹᱣ ᱛᱮ ᱮᱠᱫᱚᱢ ᱡᱟᱦᱟᱸ ᱪᱩᱯᱤ ᱨᱮ ᱦᱟᱹᱛᱲᱟᱹᱣ ᱠᱟᱫᱮᱭᱟᱭ᱾ ᱦᱮᱸ᱾ ᱩᱱ ᱨᱮᱠᱚ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱪᱮᱫ ᱞᱮᱠᱟᱱᱟᱭ? ᱩᱱ ᱫᱚ ᱢᱮᱱᱫᱟ, "ᱴᱷᱮᱸᱜᱟ ᱞᱮᱠᱟᱱᱟᱭ᱾" ᱛᱟᱨᱯᱚᱨᱮ ᱦᱟᱹᱛᱤ ᱟᱨᱚ ᱫᱮᱭᱟ ᱨᱮ ᱦᱟᱹᱛᱲᱟᱹᱣ ᱠᱟᱫᱮᱭᱟ᱾ ᱩᱱ ᱨᱮᱠᱚ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟᱭ, "ᱵᱷᱤᱛ ᱞᱮᱠᱟᱱᱟᱭ᱾" ᱦᱮᱸ, ᱦᱮᱸ᱾ ᱛᱟᱨᱯᱚᱨᱮ ᱫᱮᱭᱟ ᱨᱮᱱᱟᱜ ᱵᱤᱥᱤ ᱡᱟᱝ ᱨᱮ ᱦᱟᱹᱛᱲᱟᱹᱣ ᱠᱟᱫᱮᱭᱟᱭ᱾ ᱦᱮᱸ, ᱦᱮᱸ᱾ ᱩᱱ ᱥᱚᱢᱚᱭ ᱠᱚ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟᱭ, "ᱢᱟᱨᱟᱲ ᱞᱮᱠᱟᱱᱟᱭ᱾" ᱛᱟᱨᱯᱚᱨᱮ ᱦᱟᱱᱟ ᱥᱟᱢᱱᱟ᱾ ᱮᱠᱫᱚᱢ ᱥᱟᱢᱱᱟ ᱥᱮᱫ ᱞᱩᱛᱩᱨ ᱨᱮ ᱦᱟᱹᱛᱲᱟᱹᱣ ᱠᱟᱫᱮᱭᱟᱭ᱾ ᱦᱮᱸ, ᱦᱮᱸ᱾ ᱦᱟᱹᱛᱲᱟᱹᱣ ᱠᱟᱛᱮ ᱠᱚ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟᱭ, "ᱦᱟᱴᱟᱜ ᱞᱮᱠᱟᱱᱟᱭ᱾" ᱦᱟᱴᱟᱜ ᱞᱮᱠᱟᱱᱟᱭ᱾ ᱛᱟᱨᱯᱚᱨᱮ ᱮᱠᱫᱚᱢ ᱥᱩᱸᱲ ᱨᱮ ᱦᱟᱹᱛᱲᱟᱹᱣ ᱠᱟᱫᱮᱭᱟᱭ᱾ ᱩᱱ ᱨᱮᱠᱚ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟᱭ, "ᱛᱩᱠ ᱞᱮᱠᱟᱱᱟᱭ᱾" ᱛᱩᱠᱮᱢ ᱵᱟᱲᱟᱭᱟ ᱥᱮ? ᱛᱩᱠ ᱞᱮᱠᱟᱱᱟᱭ᱾ ᱦᱮᱸ, ᱛᱩᱠᱮᱢ ᱵᱟᱲᱟᱭᱟ? ᱛᱩᱠ ᱚᱠᱟᱴᱟᱜ ᱠᱚ ᱢᱮᱛᱟᱜᱼᱟ? ᱦᱮᱸ, ᱦᱮᱸ, ᱵᱟᱝᱟ ᱛᱚ᱾ ᱟᱪᱪᱷᱟ, ᱯᱚᱨᱮᱧ ᱞᱟᱹᱭᱟᱢ ᱠᱟᱱᱟ᱾ ᱛᱟᱨᱯᱚᱨᱮ ᱦᱟᱹᱛᱤ ᱦᱟᱹᱛᱲᱟᱹᱣ ᱠᱟᱫᱮᱭᱟᱭ ᱰᱟᱴᱟ ᱨᱮ᱾ ᱟᱪᱪᱷᱟ᱾ ᱩᱱᱠᱩ ᱠᱩᱞᱤ ᱠᱟᱱᱟ, "ᱦᱮᱸ ᱫᱟᱫᱟ, ᱦᱟᱹᱛᱤ ᱪᱮᱫ ᱞᱮᱠᱟᱱᱟᱭ?" ᱢᱮᱱᱫᱟ, "ᱠᱷᱟᱹᱨᱪᱟᱹᱲᱤ ᱞᱮᱠᱟᱱᱟᱭ᱾" ᱟᱪᱪᱷᱟ, ᱦᱮᱸ᱾ ᱛᱟᱨᱯᱚᱨᱮ ᱟᱨᱚ ᱚᱱᱟ ᱢᱚᱪᱟ ᱨᱮ ᱦᱟᱹᱛᱲᱟᱹᱣ ᱠᱟᱫᱮᱭᱟ, ᱵᱷᱚᱥᱢᱮ ᱨᱮ ᱚᱱᱟ ᱢᱚᱪᱟ ᱨᱮ ᱵᱚᱞᱚ ᱟᱠᱟᱱ ᱛᱟᱭᱟ ᱛᱤ, ᱩᱱ ᱨᱮᱠᱚ ᱠᱩᱞᱤ ᱠᱟᱱᱟ, "ᱦᱮᱸ ᱫᱟᱫᱟ, ᱦᱟᱹᱛᱤ ᱪᱮᱫ ᱞᱮᱠᱟ?" ᱢᱮᱱᱫᱟ, "ᱰᱷᱚᱸᱰᱚᱨ ᱞᱮᱠᱟᱱᱟᱭ᱾" ᱦᱮᱸ᱾ ᱵᱩᱡᱽ ᱫᱟᱢ? ᱟᱫᱚ ᱡᱟᱦᱟᱸ ᱴᱷᱮᱡ ᱡᱟᱦᱟᱸ ᱞᱮᱠᱟᱭ ᱦᱟᱹᱛᱲᱟᱹᱣ ᱠᱟᱫᱮᱭᱟ, ᱚᱸᱰᱮ ᱚᱱᱠᱟ ᱞᱮᱠᱟᱭ ᱟᱹᱭᱠᱟᱹᱣ ᱠᱟᱫᱮᱭᱟ, ᱟᱫᱚ ᱚᱸᱰᱮ ᱚᱱᱠᱟ ᱞᱮᱠᱟᱭ ᱧᱩᱛᱩᱢᱟ, ᱦᱟᱹᱛᱤ ᱫᱚ ᱪᱮᱫ ᱞᱮᱠᱟᱱᱟᱭ? ᱦᱟᱴᱟᱜ ᱞᱮᱠᱟᱱᱟᱭ, ᱛᱩᱠ ᱞᱮᱠᱟᱱᱟᱭ, ᱠᱷᱟᱹᱨᱪᱟᱹᱲᱤ ᱞᱮᱠᱟᱱᱟᱭ᱾ ᱠᱷᱟᱹᱨᱪᱟᱹᱲᱤᱢ ᱵᱩᱡᱟ? ᱦᱮᱸ, ᱠᱷᱟᱹᱨᱪᱟᱹᱲᱤ ᱡᱟᱦᱟᱸ ᱱᱤᱛᱚᱝ ᱢᱟ ᱚᱱᱟ ᱠᱷᱟᱹᱨᱪᱟᱹᱲᱤ ᱠᱚᱢᱟ ᱵᱟᱵᱚ ᱵᱮᱵᱚᱦᱟᱨᱮᱜᱼᱟ, ᱠᱤᱱᱛᱩ ᱢᱮᱱᱟᱜᱼᱟ ᱚᱲᱟᱜ ᱨᱮ᱾ ᱯᱟᱹᱦᱤᱞ ᱫᱟᱫᱟ ᱠᱚ, ᱵᱟᱵᱟ ᱠᱚ, ᱜᱚᱲᱚᱢ ᱦᱟᱲᱟᱢ ᱠᱚᱠᱚ᱾ ᱦᱮᱸ, ᱚᱱᱟ ᱠᱷᱟᱹᱨᱪᱟᱹᱲᱤ ᱢᱮᱱᱟᱜᱼᱟ ᱟᱯᱮ ᱚᱲᱟᱜ ᱨᱮ? ᱦᱮᱸ, ᱢᱮᱱᱟᱜᱼᱟ᱾ ᱟᱪᱪᱷᱟ, ᱜᱩᱰᱱᱟᱹ, ᱜᱩᱰᱱᱟᱹ ᱢᱮᱱᱟᱜᱼᱟ, ᱜᱩᱰᱱᱟᱹ? ᱵᱟᱸᱫᱮ ᱜᱩᱰᱟᱹ? ᱢᱮᱱᱟᱜᱼᱟ᱾ ᱛᱟᱯᱚᱨᱮ ᱠᱚ ᱢᱮᱛᱟᱜ ᱠᱟᱱᱟ, ᱚᱱᱟ ᱛᱩᱠ ᱫᱚ ᱵᱟᱢ ᱵᱩᱡᱟ, ᱛᱩᱠ? ᱛᱩᱠ ᱢᱟ ᱵᱟᱹᱧ ᱵᱩᱡᱷᱟᱹᱣ ᱞᱮᱜᱼᱟ᱾ ᱛᱩᱠ ᱫᱚ ᱦᱟᱸᱜ ᱠᱚ, ᱢᱟᱱᱮ, ᱢᱚᱱᱮ ᱠᱟᱜ ᱢᱮ ᱵᱟᱨᱮᱫ ᱤᱛᱟᱹᱫ᱾ ᱢᱟᱱᱮ ᱵᱟᱹᱦᱩ ᱚᱲᱟᱜ ᱠᱚ ᱪᱟᱞᱟᱜᱼᱟ᱾ ᱦᱮᱸ, ᱦᱮᱸ᱾ ᱵᱟᱨᱮᱫ ᱠᱚᱠᱚ ᱪᱟᱞᱟᱜᱼᱟ ᱡᱟᱶᱟᱭ ᱚᱲᱟᱜ᱾ ᱵᱟᱨᱮᱫ ᱠᱚᱠᱚ ᱪᱟᱞᱟᱜᱼᱟ ᱡᱟᱶᱟᱭ ᱚᱲᱟᱜ᱾ ᱦᱮᱸ? ᱦᱮᱸ᱾ ᱟᱫᱚ ᱩᱱᱠᱩ ᱵᱟᱨᱮᱫ ᱠᱚᱠᱚ, ᱡᱤᱭᱟᱹᱛ ᱵᱟᱨᱮᱫ ᱠᱚ ᱤᱫᱤ ᱛᱟᱨᱟᱭᱟ, ᱚᱱᱟ ᱤᱫᱮᱞ ᱫᱟᱨᱮ ᱛᱚᱢ ᱧᱮᱞ ᱟᱠᱟᱜᱼᱟ? ᱮᱫᱮᱞ ᱫᱟᱨᱮ᱾ ᱦᱮᱸ? ᱮᱫᱮᱞ ᱫᱟᱨᱮ᱾ ᱦᱮᱸ, ᱤᱫᱮᱞ ᱫᱟᱨᱮ᱾ ᱦᱮᱸ, ᱦᱮᱸ᱾ ᱚᱱᱟ ᱤᱫᱮᱞ ᱫᱟᱨᱮ ᱫᱚ ᱮᱠᱷᱚᱱ ᱚᱱᱟ ᱯᱚᱦᱟ ᱥᱟᱺᱦᱤᱡ ᱴᱷᱤᱠ ᱢᱤᱫ ᱪᱩᱯᱩᱫ ᱜᱟᱱ ᱢᱚᱴᱟᱜᱼᱟ᱾ ᱦᱮᱸ, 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 ᱦᱮᱸ᱾ ᱚᱱᱠᱟᱱᱟᱜ ᱠᱚ ᱢᱟᱜ ᱤᱫᱤᱭᱟ ᱦᱚᱲ ᱥᱚᱢᱟᱱ, ᱦᱮᱸ? ᱟᱪᱪᱷᱟ, ᱟᱪᱪᱷᱟ᱾ ᱟᱨ ᱚᱱᱟ ᱫᱚᱠᱚ ᱪᱤᱠᱟᱹᱭᱟ, ᱠᱚᱴᱮᱡ ᱠᱚᱴᱮᱡ ᱛᱮᱠᱚ, ᱢᱟᱱᱮ ᱚᱱᱟ ᱯᱚᱴᱟᱜᱟ᱾ ᱯᱚᱴᱟᱜ, ᱟᱪᱪᱷᱟ᱾ ᱯᱩᱨᱟᱹ ᱯᱚᱴᱟᱜ ᱠᱟᱛᱮ ᱫᱚ ᱪᱷᱟᱞ ᱫᱚ ᱵᱟᱠᱚ ᱪᱷᱟᱲᱟᱣᱟ, ᱚᱱᱟ ᱡᱮᱢᱚᱱ ᱦᱚᱪᱚᱨ ᱯᱚᱪᱚᱨᱚᱜ ᱢᱟ ᱟᱨ ᱪᱮᱫ᱾ ᱚᱱᱟ ᱢᱟ ᱡᱟᱹᱱᱩᱢ ᱡᱟᱹᱱᱩᱢ ᱛᱟᱦᱮᱱᱟ᱾ ᱦᱮᱸ, ᱡᱟᱹᱱᱩᱢ ᱡᱟᱹᱱᱩᱢᱟᱜ ᱜᱮ᱾ ᱚᱱᱟ ᱡᱟᱹᱱᱩᱢ ᱡᱟᱹᱱᱩᱢ ᱠᱟᱹᱴᱤᱡ ᱪᱮᱛᱟᱱ ᱪᱮᱛᱟᱱ ᱠᱚ ᱠᱚᱴᱚᱨ ᱟᱠᱟᱫᱟ, ᱵᱷᱤᱛᱨᱤ ᱨᱮ ᱡᱟᱦᱟᱸ ᱚᱱᱟ ᱤᱫᱮᱞ ᱫᱟᱨᱮ ᱛᱮᱫ ᱢᱮᱱᱟᱜᱼᱟ, ᱦᱮᱸ ᱥᱮ? ᱦᱮᱸ᱾ ᱟᱫᱚ ᱚᱱᱟ ᱞᱮᱸᱡᱮᱨ ᱛᱮ ᱡᱮᱢᱚᱱ ᱚᱰᱚᱠᱚᱜ ᱢᱟ, ᱵᱚᱞᱚᱠᱚᱜ ᱢᱟ, ᱦᱚᱪᱚᱨ ᱯᱚᱪᱚᱨᱚᱜ ᱢᱟ ᱟᱨ ᱪᱮᱫ, ᱵᱩᱡᱽ ᱫᱟᱢ? ᱟᱪᱪᱷᱟ᱾ ᱦᱮᱸ, ᱚᱱᱟ ᱫᱚ ᱛᱩᱠ ᱠᱚ ᱢᱮᱛᱟᱜᱼᱟ᱾ ᱟᱪᱪᱷᱟ, ᱟᱪᱪᱷᱟ᱾ ᱦᱮᱸ᱾ ᱟᱫᱚ ᱱᱚᱣᱟ ᱨᱮᱱᱟᱜ ᱤᱝᱜᱤᱛ ᱫᱚ ᱤᱧ ᱫᱚ ᱵᱟᱹᱧ ᱵᱟᱲᱟᱭ ᱠᱟᱱ ᱛᱟᱦᱮᱱᱟ᱾ ᱦᱮᱸ᱾ ᱟᱫᱚ ᱩᱱᱠᱩ ᱡᱤᱭᱟᱹᱛ ᱵᱟᱨᱮᱛ ᱠᱚ ᱪᱟᱞᱟᱣᱱᱟ ᱡᱟᱶᱟᱭ ᱚᱲᱟᱜ, ᱦᱮᱸ? ᱦᱮᱸ, ᱦᱮᱸ᱾ ᱟᱫᱚ ᱚᱸᱰᱮ ᱦᱟᱸᱜ ᱱᱩᱭ ᱡᱮ ᱵᱟᱹᱦᱩ ᱠᱚ ᱫᱚᱦᱚ ᱠᱟᱫᱮ ᱫᱚ, ᱟᱫᱚ ᱵᱟᱹᱦᱩ ᱦᱟᱸᱜ ᱚᱸᱰᱮ ᱦᱟᱸᱜ ᱪᱮᱫ ᱟᱝᱜᱽᱨᱟ ᱠᱚ ᱪᱮᱫ ᱠᱚᱠᱚ ᱤᱭᱟᱹ ᱦᱚᱪᱚᱭᱮᱭᱟ ᱦᱟᱸᱜ ᱚᱸᱰᱮ, ᱦᱮᱸ? ᱦᱮᱸ᱾ ᱟᱫᱚ ᱱᱩᱭ ᱫᱚ ᱦᱟᱸᱜ ᱚᱱᱮ ᱚᱱᱟ ᱡᱤᱭᱟᱹᱛ ᱵᱟᱨᱮᱛ ᱡᱟᱦᱟᱸ ᱠᱚ ᱤᱫᱤ ᱠᱟᱫᱟ ᱡᱟᱶᱟᱭ ᱚᱲᱟᱜ ᱨᱮ, ᱟᱫᱚ ᱵᱟᱹᱦᱩ ᱠᱩᱲᱤ ᱚᱱᱮ ᱚᱱᱟ ᱦᱟᱸᱜ ᱚᱱᱟ ᱞᱟᱛᱟᱨ ᱨᱮ ᱤᱭᱟᱹ ᱠᱟᱜᱼᱟ ᱟᱨ ᱱᱩᱭ ᱠᱚᱲᱟ ᱫᱚ ᱦᱟᱸᱜ ᱠᱚ ᱤᱭᱟᱹ ᱦᱚᱪᱚᱭᱮᱭᱟ, ᱚᱱᱟ ᱛᱩᱠ ᱛᱮᱠᱚ ᱦᱩᱲᱩᱝ ᱦᱚᱪᱚᱭᱮᱭᱟ᱾ ᱦᱩᱲᱩᱝ ᱦᱚᱪᱚᱭᱮᱭᱟ᱾ ᱟᱫᱚ ᱦᱩᱲᱩᱝ ᱞᱮᱠᱟ ᱦᱚᱪᱚᱨ ᱯᱚᱪᱚᱨᱚᱜᱼᱟ, ᱦᱮᱸ? ᱟᱫᱚ ᱩᱱᱤ ᱠᱚᱲᱟ ᱫᱚ ᱦᱩᱲᱩᱝ ᱜᱮ ᱵᱟᱭ ᱦᱩᱲᱩᱝ ᱫᱟᱲᱮᱭᱟᱜᱼᱟ᱾ ᱟᱪᱪᱷᱟ᱾ ᱵᱩᱡᱽ ᱫᱟᱢ? ᱦᱮᱸ, ᱦᱮᱸ᱾ ᱚᱱᱟ ᱪᱷᱟᱞ ᱨᱮ ᱡᱚᱠᱷᱚᱱᱮᱢ ᱥᱟᱵ ᱠᱟᱜᱼᱟ, ᱩᱱ ᱫᱚ ᱦᱟᱱᱟ ᱫᱚ ᱦᱟᱱᱟ ᱤᱭᱟᱹ ᱫᱚ ᱵᱚᱡᱚᱜᱼᱟ ᱥᱮ ᱦᱟᱱᱛᱮ, ᱦᱮᱸ? ᱵᱚᱡᱚᱜᱼᱟ᱾ ᱦᱮᱸ, ᱦᱮᱸ᱾ ᱟᱫᱚ ᱪᱷᱟᱞ ᱥᱚᱢᱮᱛ ᱚᱱᱟ ᱦᱟᱱᱟ ᱵᱷᱤᱛᱤᱨ ᱨᱮᱱᱟᱜ ᱢᱟᱡᱟ ᱛᱮᱢ ᱥᱟᱵ ᱨᱟᱠᱟᱵᱟ, ᱛᱚᱵᱮ ᱛᱚ ᱜᱤᱰᱤᱭᱟᱜ ᱠᱷᱟᱡ ᱫᱚ ᱦᱩᱲᱩᱝᱚᱜᱼᱟ, ᱦᱮᱸ? ᱟᱫᱚ ᱦᱚᱪᱚᱨ ᱯᱚᱪᱚᱨᱚᱜ ᱠᱷᱟᱱ ᱫᱚ, ᱢᱟ ᱡᱟᱶᱟᱭ, ᱪᱮᱫ ᱞᱮᱠᱟ ᱵᱮᱱ ᱦᱩᱲᱩᱝ ᱮᱫᱟ? ᱱᱤᱛᱚᱜ ᱨᱮᱜᱮ ᱵᱮᱱ ᱚᱱᱠᱟ ᱠᱮᱫᱟ, ᱟᱜᱮ ᱢᱮᱱᱫᱟᱹᱧ ᱪᱮᱫ ᱞᱮᱠᱟ ᱵᱮᱱ ᱦᱩᱲᱩᱝᱟ? ᱟᱪᱪᱷᱟ, ᱟᱪᱪᱷᱟ᱾ ᱵᱩᱡᱽ ᱠᱮᱫᱟᱢ, ᱦᱮᱸ? ᱦᱮᱸ, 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 ᱱᱤᱛᱚᱜ ᱫᱚ᱾ ᱚᱱᱟ ᱫᱚ ᱤᱝᱜᱤᱛᱮ ᱯᱚᱱᱰᱤᱛ ᱵᱚᱥᱮ ᱢᱩᱨᱠᱷᱚ ᱵᱩᱡᱷᱮ ᱰᱟᱸᱜᱮ᱾ ᱚᱱᱟ ᱫᱚ ᱛᱩᱠ ᱠᱚ ᱢᱮᱛᱟᱜ ᱠᱟᱱᱟ᱾ ᱟᱪᱪᱷᱟ᱾ ᱛᱮᱦᱮᱧ ᱫᱷᱚᱨᱚᱢ ᱫᱚ ᱡᱟᱦᱟᱸ ᱧᱩᱛᱩᱢ ᱠᱟᱛᱮ ᱜᱮᱵᱚᱱ ᱯᱟᱞᱚᱱᱮᱫ, ᱥᱟᱹᱨᱤ ᱜᱮᱵᱚᱱ ᱯᱟᱞᱚᱱ ᱫᱟ, ᱮᱲᱮ ᱫᱚ ᱵᱟᱝ᱾ ᱥᱟᱨᱱᱟ ᱧᱩᱛᱩᱢ ᱠᱟᱛᱮ ᱦᱚᱸ ᱡᱟᱦᱮᱨ ᱨᱮᱜᱮ ᱥᱟᱹᱨᱤ ᱥᱟᱹᱨᱤᱢ ᱵᱚᱸᱜᱟ ᱵᱩᱨᱩᱜ ᱠᱟᱱᱟ᱾ ᱥᱟᱹᱨᱤ ᱫᱷᱚᱨᱚᱢ ᱧᱩᱛᱩᱢ ᱠᱟᱛᱮ ᱦᱚᱸ ᱥᱟᱹᱨᱤ ᱥᱟᱹᱨᱤ ᱜᱮ ᱡᱟᱦᱮᱨ ᱨᱮᱜᱮᱢ ᱵᱚᱸᱜᱟ ᱵᱩᱨᱩᱜ ᱠᱟᱱᱟ᱾ ᱵᱤᱫᱤᱱ ᱧᱩᱛᱩᱢ ᱠᱟᱛᱮ ᱦᱚᱸ ᱥᱟᱹᱨᱤ ᱥᱟᱹᱨᱤ ᱜᱮ ᱡᱟᱦᱮᱨ ᱨᱮᱢ ᱵᱚᱸᱜᱟ ᱵᱩᱨᱩᱜ ᱠᱟᱱᱟ᱾ ᱡᱤᱥᱩ ᱡᱟᱦᱮᱨ ᱧᱩᱛᱩᱢ ᱠᱟᱛᱮ ᱦᱚᱸ ᱥᱟᱹᱨᱤ ᱥᱟᱹᱨᱤ ᱜᱮᱢ ᱵᱚᱸᱜᱟ ᱵᱩᱨᱩᱜ ᱠᱟᱱᱟ᱾ ᱮᱲᱮ ᱮᱲᱮ ᱛᱚ ᱟᱨ ᱵᱟᱝ ᱥᱮ᱾ ᱫᱷᱚᱨᱚᱢ ᱰᱟᱦᱟᱨ ᱨᱮᱭᱟᱜ ᱫᱚ ᱡᱮᱛᱮ ᱜᱮ ᱥᱟᱹᱨᱤᱭᱟ᱾ ᱥᱟᱹᱨᱤ ᱰᱟᱦᱟᱨ ᱠᱟᱱ ᱜᱮᱭᱟ᱾ ᱚᱱᱟ ᱠᱷᱟᱹᱛᱤᱨ ᱛᱮᱜᱮ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱫᱚ, ᱢᱮᱱ ᱫᱟᱠᱚ ᱫᱷᱚᱨᱚᱢ ᱫᱚ ᱥᱮᱫᱟᱭ ᱠᱷᱚᱱ ᱜᱮ ᱥᱟᱹᱨᱤ ᱜᱮ ᱛᱟᱦᱮᱸ ᱞᱮᱱᱟ᱾ ᱫᱷᱚᱨᱚᱢ ᱧᱩᱛᱩᱢ ᱪᱮᱫ? ᱟᱨᱮ ᱫᱷᱚᱨᱚᱢ ᱡᱩᱫᱤ ᱥᱮᱫᱟᱭ ᱠᱷᱚᱱ ᱛᱟᱦᱮᱸ ᱞᱮᱱᱟ ᱥᱟᱹᱨᱤ, ᱛᱟᱦᱚᱞᱮ ᱫᱷᱚᱨᱚᱢ ᱧᱩᱛᱩᱢ ᱦᱚᱸ ᱥᱟᱹᱨᱤ ᱠᱟᱱᱟ᱾ ᱥᱟᱹᱨᱤ ᱠᱟᱱ ᱜᱮᱭᱟ᱾ ᱵᱟᱝ ᱮᱲᱮᱭᱟ, ᱦᱮᱸ? ᱩᱠᱩᱨᱮᱢ ᱢᱮᱱᱫᱟ ᱱᱚᱣᱟ ᱫᱚ ᱮᱲᱮ ᱫᱷᱚᱨᱚᱢ ᱧᱩᱛᱩᱢ, ᱩᱠᱩᱨᱮᱢ ᱞᱟᱹᱭᱫᱟ? ᱛᱟᱦᱚᱞᱮ ᱫᱷᱚᱨᱚᱢ ᱦᱚᱸ ᱥᱟᱹᱨᱤ ᱠᱟᱱᱟ, ᱫᱷᱚᱨᱚᱢ ᱧᱩᱛᱩᱢ ᱦᱚᱸ ᱥᱟᱹᱨᱤ ᱠᱟᱱᱟ, ᱥᱟᱱᱛᱟᱲ ᱞᱮᱠᱟ ᱠᱟᱛᱮ ᱥᱟᱹᱨᱤ ᱠᱟᱱᱟ, ᱥᱟᱹᱨᱤ ᱜᱮ ᱫᱷᱚᱨᱚᱢ ᱠᱟᱱᱟ᱾ ᱵᱩᱡᱽ ᱠᱮᱫᱟᱢ? ᱥᱟᱹᱨᱤ ᱜᱮ ᱫᱷᱚᱨᱚᱢ ᱠᱟᱱᱟ᱾ ᱟᱫᱚ ᱚᱱᱟᱛᱮ ᱠᱟᱬᱟ ᱦᱚᱲ ᱞᱮᱠᱟ ᱡᱟᱦᱟᱸᱭ ᱡᱟᱦᱟᱸ ᱴᱷᱮᱡ ᱠᱚ ᱦᱟᱹᱛᱲᱟᱹᱣ ᱠᱟᱫᱟ, ᱡᱟᱦᱟᱸᱭ ᱥᱟᱨᱮ ᱥᱟᱵ ᱠᱟᱫᱟ, ᱩᱱᱤ ᱫᱚ ᱥᱟᱨ ᱫᱷᱚᱨᱚᱢ, ᱡᱟᱦᱟᱸᱭ ᱟᱭᱳ ᱵᱟᱵᱟ ᱜᱩᱡᱩᱜ ᱯᱚᱨᱮ ᱢᱩᱰᱨᱟᱹ ᱠᱟᱱᱟ, ᱩᱱᱤ ᱫᱚ ᱢᱩᱰᱨᱟᱹ ᱫᱷᱚᱨᱚᱢ, ᱚᱠᱚᱭ ᱠᱟᱹᱯᱤᱭᱮ ᱜᱚᱜ ᱵᱟᱲᱟᱭᱮᱫᱟ, ᱩᱱᱤ ᱫᱚ ᱠᱟᱹᱯᱤ ᱫᱷᱚᱨᱚᱢ᱾ ᱵᱩᱡᱽ ᱫᱟᱢ? ᱦᱮᱸ᱾ ᱦᱮᱸ, ᱚᱠᱚᱭ ᱫᱚ, ᱪᱮᱫ ᱤᱧ ᱢᱮᱱᱫᱟ, ᱢᱟᱱᱮ ᱵᱮᱫᱷᱚᱨᱢᱤ ᱢᱮᱱᱟᱭ, ᱩᱱᱤ ᱫᱚ ᱵᱤᱫᱤᱱ ᱫᱷᱚᱨᱚᱢ᱾ ᱱᱚᱝᱠᱟ ᱢᱟᱱᱮ ᱦᱟᱲᱮᱫ ᱯᱟᱴᱮᱫ ᱩᱱᱤ ᱠᱟᱬᱟ ᱦᱚᱲ ᱞᱮᱠᱟ ᱧᱩᱛᱩᱢ ᱠᱚ ᱧᱟᱢ ᱟᱠᱟᱱᱟ᱾ ᱚᱠᱚᱭ ᱫᱚ ᱯᱟᱹᱣᱨᱟᱹᱭ ᱵᱚᱸᱜᱟᱜ ᱠᱷᱟᱡ ᱯᱟᱹᱣᱨᱟᱹ ᱫᱷᱚᱨᱚᱢ, ᱚᱠᱚᱭ ᱫᱚ ᱦᱟᱺᱰᱤ ᱵᱚᱸᱜᱟᱜ ᱠᱷᱟᱡ ᱦᱟᱺᱰᱤ ᱫᱷᱚᱨᱚᱢ᱾ ᱦᱮᱸ, ᱱᱚᱝᱠᱟ ᱫᱷᱚᱨᱚᱢ ᱧᱩᱛᱩᱢ ᱧᱩᱛᱩᱢ ᱛᱮᱠᱚ ᱴᱷᱮᱯᱮ ᱪᱟᱵᱟ ᱟᱠᱟᱱᱟ᱾ ᱟᱫᱚ ᱡᱚᱛᱚ ᱜᱮ ᱥᱟᱹᱨᱤ ᱠᱟᱱ ᱦᱚᱛᱮᱡ ᱛᱮ ᱤᱧ ᱫᱩᱧ ᱢᱮᱛᱟ ᱠᱟᱱᱟ, ᱡᱚᱛᱚ ᱜᱮ ᱥᱟᱹᱨᱤ ᱫᱷᱚᱨᱚᱢ ᱠᱟᱱ ᱛᱟᱯᱮᱭᱟ᱾ ᱵᱩᱡᱽ ᱫᱟᱢ? ᱚᱠᱚᱭ ᱫᱚᱢ ᱮᱲᱮ ᱫᱷᱚᱨᱚᱢ ᱢᱮᱛᱟ ᱛᱟᱭᱟ? ᱦᱮᱸ? ᱟᱫᱚ ᱚᱱᱟ ᱠᱷᱟᱹᱛᱤᱨ ᱛᱮ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱫᱚ ᱥᱟᱹᱨᱤ ᱫᱷᱚᱨᱚᱢ᱾ ᱟᱫᱚ ᱟᱢ ᱫᱚ ᱡᱟᱦᱟᱸ ᱧᱩᱛᱩᱢ ᱠᱟᱛᱮ ᱜᱮᱢ ᱯᱟᱞᱚᱱ ᱠᱮᱫ, ᱥᱟᱹᱨᱤ ᱥᱟᱹᱨᱤ ᱜᱮᱢ ᱯᱟᱞᱚᱱ ᱮᱫᱟ᱾ ᱵᱩᱡᱽ ᱠᱮᱫᱟᱢ? ᱡᱟᱦᱟᱸ ᱜᱮᱢ ᱯᱟᱞᱚᱱᱟ, ᱡᱟᱦᱟᱸ ᱜᱮ, ᱚᱱᱟ ᱫᱚ ᱥᱟᱹᱨᱤ ᱜᱮ᱾ ᱥᱟᱹᱨᱤ ᱠᱟᱱ ᱜᱮᱭᱟ᱾ ᱟᱫᱚ ᱠᱚ ᱢᱮᱱᱫᱟ, "ᱴᱤᱠᱟᱹᱨᱟᱢ ᱵᱟᱵᱟ, ᱟᱢ ᱫᱚᱢ ᱵᱤᱨᱳᱫᱷᱤᱛᱟᱭᱮᱫᱟ᱾" ᱵᱟᱝ ᱛᱚ ᱵᱟᱹᱧ ᱵᱤᱨᱳᱫᱷᱤᱛᱟ, ᱟᱢ ᱥᱟᱹᱨᱤ ᱫᱷᱚᱨᱚᱢ ᱜᱮᱢ ᱯᱟᱞᱚᱱ ᱫᱟ, ᱮᱲᱮ ᱮᱲᱮ ᱫᱚ ᱵᱟᱝ᱾ ᱥᱟᱹᱨᱤ ᱥᱟᱹᱨᱤᱢ ᱯᱟᱞᱚᱱ ᱫᱟ, ᱢᱟᱱᱮ ᱛᱚ ᱥᱟᱹᱨᱤ ᱫᱷᱚᱨᱚᱢ᱾ ᱦᱮᱸ᱾ ᱟᱫᱚ ᱟᱭᱟᱜ ᱧᱩᱛᱩᱢ ᱵᱟᱹᱧ ᱧᱩᱛᱩᱢ ᱟᱛᱟᱭ ᱠᱟᱱ ᱫᱚ᱾ ᱦᱮᱸ᱾ ᱮᱲᱮ ᱫᱷᱚᱨᱚᱢ ᱢᱟ ᱚᱠᱟ ᱦᱚᱸ ᱵᱟᱝ ᱠᱟᱱ ᱫᱚ᱾ ᱵᱟᱝ᱾ ᱟᱫᱚ ᱱᱤᱛᱚᱜ ᱡᱟᱹᱱᱤᱡ ᱱᱤᱥᱪᱚᱭ ᱠᱤᱪᱷᱩ ᱫᱚᱧ ᱵᱩᱡᱷᱟᱹᱣ ᱦᱚᱪᱚ ᱫᱟᱲᱮᱭᱟᱜ ᱢᱮᱭᱟ ᱜᱚᱢᱠᱮ᱾ ᱦᱳᱭ, ᱵᱩᱡᱷᱟᱹᱣ ᱢᱟ, ᱡᱟᱦᱟᱸ ᱵᱩᱡᱷᱟᱹᱣ ᱧᱟᱢ ᱛᱮᱢᱟ, ᱡᱟᱦᱟᱸ ᱢᱩᱪᱟᱹᱫ ᱨᱮ ᱚᱱᱮ ᱵᱟᱠᱚ ᱢᱮᱱᱟ, ᱠᱟᱠᱲᱟ ᱫᱚ ᱡᱟᱸᱜᱮ ᱵᱷᱳᱨ ᱜᱮ ᱫᱟᱹᱲᱟᱭ᱾ ᱦᱮᱸ, ᱦᱮᱸ, ᱦᱮᱸ᱾ ᱯᱷᱮᱰ ᱯᱷᱮᱰᱟ ᱛᱮᱜᱮ ᱪᱟᱯᱩᱜ ᱟᱭ᱾ ᱦᱮᱸ᱾ ᱚᱱᱠᱟ ᱦᱤᱥᱟᱹᱵ᱾ ᱟᱨ ᱰᱷᱤᱝᱠᱤ ᱫᱚ ᱥᱚᱨᱚᱜᱽᱯᱩᱨᱤ ᱨᱮᱢ ᱤᱫᱤ ᱨᱮᱦᱚᱸ ᱠᱟᱺᱰᱤ ᱨᱮᱜᱮ ᱧᱩᱨᱩᱜᱼᱟ᱾ ᱠᱟᱺᱰᱤ ᱨᱮᱜᱮ ᱧᱩᱨᱩᱜᱼᱟ᱾ ᱛᱚ ᱡᱟᱠ, ᱱᱚᱜᱼᱚᱭ ᱡᱮ ᱡᱩᱠᱛᱤ ᱟᱛᱮ ᱮᱢ ᱟᱸᱡᱚᱢ ᱠᱮᱫᱟ ᱟᱢ ᱦᱚᱸ, ᱟᱨ ᱤᱧ ᱦᱚᱸ ᱡᱩᱠᱛᱤ ᱟᱛᱮ ᱤᱧ ᱢᱮᱱ ᱠᱮᱫᱟ, ᱩᱠᱩᱨ ᱵᱟᱝ ᱛᱚᱞᱟᱝ ᱵᱟᱞᱟᱝ ᱠᱟᱹᱯᱷᱟᱹᱨᱤ ᱵᱟᱲᱟ ᱞᱮᱱᱟ᱾ ᱦᱮᱸ? ᱪᱮᱫᱟᱜ ᱞᱟᱝ ᱠᱟᱹᱯᱷᱟᱹᱨᱤᱜᱼᱟ? ᱵᱟᱲᱟᱭ ᱡᱩᱜᱽ ᱨᱮᱦᱚᱸ ᱚᱱᱟ ᱨᱮᱫᱚ ᱪᱮᱫ ᱟᱨ ᱥᱟᱹᱨᱤ ᱟᱨ ᱠᱷᱟᱹᱞᱤ ᱨᱮ ᱢᱤᱫᱴᱟᱝ ᱡᱟᱦᱟᱱᱟᱜ ᱜᱮᱛᱚ ᱢᱤᱫᱴᱟᱝ ᱞᱟᱝ ᱛᱩᱱᱩᱢ ᱧᱟᱢ ᱠᱮᱫᱟ᱾ ᱦᱮᱸ, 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 ᱦᱮᱸ᱾ ᱦᱮᱸ? ᱚᱠᱟ ᱫᱚ ᱟᱫᱚ ᱱᱚᱜᱼᱚ ᱱᱚᱝᱠᱟᱱ ᱡᱩᱠᱛᱤ ᱟᱛᱮᱫ ᱡᱟᱦᱟᱸᱭ ᱵᱟᱠᱚ ᱜᱟᱞᱢᱟᱨᱟᱣᱟ, ᱤᱧ ᱫᱚ ᱯᱳᱭᱞᱳ ᱨᱮᱜᱮᱧ ᱢᱮᱛᱟ ᱠᱚ ᱠᱟᱱᱟ, ᱵᱚᱭᱦᱟ, ᱥᱟᱱᱛᱟᱲ ᱠᱷᱟᱡ ᱫᱚ ᱤᱧ ᱫᱚ ᱥᱟᱹᱨᱤ ᱫᱷᱚᱨᱚᱢ ᱠᱟᱹᱱᱟᱹᱧ, ᱥᱟᱹᱨᱤ ᱫᱷᱚᱨᱚᱢ ᱵᱮᱜᱚᱨ ᱠᱟᱛᱮ ᱡᱩᱫᱤ ᱮᱴᱟᱜ ᱫᱷᱚᱨᱚᱢ ᱨᱮᱱᱟᱜ ᱮᱢ ᱛᱚᱠᱚᱢ ᱟᱹᱜᱩᱭᱟ, ᱛᱟᱦᱚᱞᱮ ᱤᱧ ᱫᱚ ᱱᱤᱛᱚᱜ ᱜᱤᱧ ᱠᱟᱴᱟᱣ ᱠᱟᱢᱟ᱾ ᱦᱳᱭ ᱛᱚ᱾ ᱠᱟᱨᱚᱱ ᱟᱢ ᱫᱚ ᱠᱟᱹᱯᱷᱟᱹᱨᱤ ᱜᱮᱢ ᱵᱟᱲᱟᱭᱟ, ᱡᱩᱠᱛᱤ ᱫᱚ ᱵᱟᱢ ᱵᱟᱲᱟᱭᱟ᱾ ᱠᱟᱹᱯᱷᱟᱹᱨᱤ, ᱦᱚᱸ ᱛᱚ᱾ ᱦᱮᱸ᱾ ᱱᱚᱣᱟ ᱫᱚ ᱱᱮᱭᱟᱣ ᱠᱟᱹᱯᱷᱟᱹᱨᱤ ᱨᱮᱭᱟᱜ ᱢᱟᱱᱮ ᱜᱮ ᱵᱟᱹᱱᱩᱜᱼᱟ, ᱯᱨᱚᱥᱱᱚ ᱜᱮ ᱵᱟᱹᱱᱩᱜᱼᱟ᱾ ᱵᱟ᱾ ᱦᱮᱸ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱦᱮᱸ, ᱧᱤᱫᱟᱹ ᱦᱚᱸ ᱧᱤᱫᱟᱹ ᱜᱚᱫ ᱮᱱᱟ, 10ᱴᱟ 7 ᱵᱟᱡᱟᱣ ᱮᱱᱟ᱾ ᱦᱮᱸ᱾ ᱡᱚᱢ ᱵᱟᱲᱟ ᱦᱩᱭᱮᱱᱟ? ᱦᱮᱸ, ᱡᱚᱢ ᱵᱟᱲᱟ ᱠᱟᱛᱮ ᱚᱱᱮ ᱤᱧ ᱜᱤᱛᱤᱡ ᱠᱟᱱ ᱛᱟᱦᱮᱱᱟ, ᱛᱟᱨᱯᱚᱨᱮᱢ ᱯᱷᱳᱱ ᱠᱮᱫ ᱠᱷᱟᱡ ᱫᱚ ᱤᱧ ᱫᱚ ᱚᱠᱚᱭᱮ ᱯᱷᱳᱱ ᱫᱟ, ᱨᱤᱥᱤᱵᱷ ᱠᱤᱫᱟᱹᱧ, ᱛᱟᱨᱯᱚᱨᱮ ᱤᱧᱟᱹᱜ ᱪᱟᱨᱡᱽ ᱪᱟᱵᱟᱭᱮᱱ ᱛᱟᱦᱮᱱᱟ, ᱪᱟᱨᱡᱽ ᱨᱮ ᱫᱚᱦᱚ ᱠᱟᱛᱮ ᱤᱧ ᱯᱩᱨᱩᱞᱤᱭᱟᱹ ᱰᱤᱥᱴᱨᱤᱠ? ᱦᱮᱸ, ᱟᱞᱮ ᱫᱚ ᱯᱩᱨᱩᱞᱤᱭᱟᱹ ᱵᱟᱱᱫᱟᱱ ᱥᱚᱵᱚᱨ ᱵᱟᱡᱟᱨ ᱟᱹᱛᱩ᱾ ᱥᱚᱵᱚᱨ ᱵᱟᱡᱟᱨ᱾ ᱟᱨ ᱱᱤᱛᱚᱜ ᱫᱚ ᱢᱤᱫᱴᱮᱱ ᱨᱟᱱᱤᱧ ᱟᱵᱤᱥᱠᱟᱨ ᱠᱟᱫ ᱛᱟᱦᱮᱸ, ᱯᱤᱭᱳ ᱵᱩᱰᱤᱭᱟᱜ ᱥᱟᱱᱛᱟᱲ ᱢᱤᱰᱤᱭᱟ ᱥᱟᱹᱨᱤ ᱫᱷᱚᱨᱚᱢ ᱪᱤᱨ ᱪᱟᱹᱴᱱᱤ, ᱚᱱᱟ ᱫᱚ ᱜᱚᱴᱟ ᱱᱤᱛᱚᱜ ᱫᱚᱢᱮ ᱪᱟᱹᱞᱩ ᱟᱠᱟᱱᱟ᱾ ᱟᱪᱪᱷᱟ, ᱟᱪᱪᱷᱟ᱾ ᱦᱮᱸ, ᱚᱱᱟ ᱫᱚ ᱥᱟᱹᱨᱤ ᱫᱷᱚᱨᱚᱢ ᱥᱟᱱᱛᱟᱲ ᱜᱮ ᱡᱮᱢᱚᱱ ᱠᱚ ᱵᱮᱵᱽᱥᱟᱭ ᱢᱟ, ᱥᱟᱹᱨᱤ ᱥᱟᱹᱨᱤ ᱠᱚ ᱵᱮᱵᱽᱥᱟᱭ ᱢᱟ, ᱥᱟᱹᱨᱤ ᱥᱟᱹᱨᱤ ᱨᱳᱜᱽ ᱞᱟᱹᱜᱤᱫ, ᱵᱩᱡᱽ ᱫᱟᱢ? ᱟᱪᱪᱷᱟ᱾ ᱚᱱᱟᱛᱮ ᱮᱱᱠᱷᱟᱱ ᱫᱚ ᱥᱟᱹᱨᱤ ᱫᱷᱚᱨᱚᱢ ᱧᱩᱛᱩᱢᱟᱜ ᱠᱷᱟᱱ ᱫᱚ ᱮᱴᱟᱜ ᱡᱟᱹᱛ ᱠᱚ ᱥᱩᱡᱳᱜᱽ ᱵᱟᱠᱚ ᱧᱟᱢᱟ, ᱵᱩᱡᱽ ᱫᱟᱢ? ᱦᱮᱸ᱾ ᱦᱮᱸ᱾ ᱟᱫᱚ ᱡᱟᱠ, ᱟᱹᱰᱤ ᱟᱹᱰᱤ ᱥᱟᱨᱦᱟᱣ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ᱾ ᱦᱮᱸ᱾ ᱟᱨ ᱛᱟᱞᱟᱨᱮ ᱱᱚᱝᱠᱟ ᱜᱮ ᱞᱟᱝ ᱠᱟᱛᱷᱟ ᱵᱟᱲᱟᱜᱼᱟ᱾ ᱦᱮᱸ, ᱦᱮᱸ, ᱦᱮᱸ᱾ ᱴᱷᱤᱠ ᱜᱮᱭᱟ, ᱢᱟ ᱛᱟᱦᱚᱞᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ, ᱦᱮᱸ᱾ ᱦᱮᱸ, ᱦᱮᱸ, ᱡᱚᱦᱟᱨ ᱜᱮ, ᱡᱚᱦᱟᱨ᱾